ᱥᱟᱱᱟᱢ ᱠᱚᱜᱮ ᱡᱚᱦᱟᱨ᱾ ᱛᱚ ᱛᱮᱦᱮᱧ ᱟᱯᱮ ᱠᱚ ᱥᱟᱢᱟᱝ ᱛᱮ ᱢᱤᱫ ᱯᱮᱲᱟ ᱦᱚᱲ ᱥᱮᱴᱮᱨ ᱟᱠᱟᱱᱟ, ᱧᱮᱞᱮ ᱠᱟᱱ ᱜᱮᱭᱟ ᱵᱚᱱ ᱢᱟᱹᱱ ᱡᱚᱱᱟ ᱢᱟᱱᱰᱤ ᱜᱚᱢᱠᱮ ᱛᱤᱠᱤᱱ᱾ ᱟᱫᱚ ᱟᱭᱢᱟ ᱦᱚᱲ ᱜᱮᱵᱚᱱ ᱵᱟᱰᱟᱭ ᱜᱮᱭᱟ, ᱩᱱᱠᱤᱱ ᱫᱚ ᱡᱟᱨᱢᱟᱱ ᱨᱮᱱᱟᱜ ᱵᱟᱨᱞᱤᱱ ᱨᱮᱠᱤᱱ ᱛᱟᱦᱮᱱ ᱜᱮᱭᱟ᱾ ᱟᱹᱵᱤᱱ ᱢᱟ ᱥᱟᱵᱡᱮᱠᱴ ᱯᱟᱞᱮᱱ ᱢᱮᱱᱮᱡᱢᱮᱱᱴ ᱠᱟᱱ ᱜᱮᱛᱟᱵᱤᱱᱟ᱾ ᱟᱫᱚ ᱚᱸᱰᱮ ᱠᱤ ᱚᱸᱰᱮ ᱦᱳᱭ, ᱦᱳᱭ, ᱴᱷᱤᱠ, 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 ᱴᱷᱤᱠ᱾ ᱟᱫᱚ ᱟᱹᱵᱤᱱ ᱚᱸᱰᱮ ᱡᱟᱦᱟᱱᱟᱜ ᱯᱨᱳᱜᱨᱟᱢ ᱠᱚᱨᱮᱱᱟᱜ ᱢᱮᱱᱮᱡᱢᱮᱱᱴ ᱨᱮᱱᱟᱜ ᱚᱱᱠᱟᱱᱟᱜ ᱥᱠᱳᱯ ᱠᱚ ᱧᱟᱢ ᱟᱠᱟᱱᱟ? ᱡᱟᱦᱟᱱᱟᱜ ᱠᱚ ᱚᱱᱠᱟᱱᱟᱜ ᱠᱟᱹᱢᱤ ᱠᱚ ᱥᱟᱞᱟᱜ ᱵᱤᱱ ᱤᱱᱵᱷᱚᱞᱵᱷ ᱟᱠᱟᱱᱟ? ᱟᱹᱰᱤ ᱯᱨᱳᱜᱨᱟᱢ ᱠᱚᱫᱚ ᱟᱹᱰᱤ ᱜᱟᱱ ᱜᱮ ᱯᱨᱳᱜᱨᱟᱢ ᱜᱮᱞᱤᱧ, ᱢᱟᱱᱮ ᱯᱨᱳᱜᱨᱟᱢ ᱨᱮᱞᱤᱧ ᱤᱱᱵᱷᱚᱞᱵᱷ ᱟᱠᱟᱱᱟ᱾ ᱱᱤᱭᱟᱹ ᱵᱚᱪᱷᱚᱨ ᱫᱚ ᱩᱱᱟᱹᱜ ᱵᱟᱹᱞᱤᱧ ᱤᱱᱵᱷᱚᱞᱵᱷ ᱟᱠᱟᱱᱟ, ᱠᱟᱨᱚᱱ ᱟᱹᱞᱤᱧᱟᱜ ᱱᱤᱭᱟᱹ ᱵᱚᱪᱷᱚᱨ ᱫᱚ ᱛᱷᱤᱥᱤᱥ ᱪᱟᱞᱟᱜ ᱠᱟᱱ ᱛᱟᱹᱞᱤᱧᱟ ᱛᱚ, ᱟᱹᱞᱤᱧᱟᱜ ᱯᱷᱟᱭᱱᱟᱞ ᱛᱷᱤᱥᱤᱥ ᱪᱟᱞᱟᱜ ᱠᱟᱱ ᱛᱟᱹᱞᱤᱧᱟ, ᱚᱱᱟ ᱠᱷᱟᱹᱛᱤᱨ ᱛᱮ ᱩᱱᱟᱹᱜ ᱵᱟᱹᱞᱤᱧ ᱯᱟᱨᱴᱤᱥᱤᱯᱮᱴ ᱮᱜᱼᱟ ᱚᱱᱟ ᱠᱚᱨᱮ᱾ ᱵᱟᱠᱷᱟᱱ ᱞᱟᱦᱟ ᱵᱚᱪᱷᱚᱨ, ᱛᱟᱨ ᱞᱟᱦᱟ ᱵᱚᱪᱷᱚᱨ ᱫᱚ ᱢᱟᱨᱟᱝ ᱢᱟᱨᱟᱝ ᱤᱵᱷᱮᱱᱴ ᱠᱚ, ᱢᱟᱨᱟᱝ ᱢᱟᱨᱟᱝ, ᱢᱟᱱᱮ ᱪᱮᱫ ᱤᱧ ᱞᱟᱹᱭᱟ, ᱟᱹᱰᱤ ᱢᱟᱨᱟᱝ ᱟᱨᱠᱤ᱾ ᱢᱟᱱᱮ ᱤᱱᱴᱟᱨᱱᱮᱥᱱᱟᱞ ᱞᱮᱵᱮᱞ ᱨᱮ ᱠᱤ? ᱢᱮᱱᱮᱡᱢᱮᱱᱴ, ᱦᱳᱭ, ᱦᱳᱭ, ᱮᱠᱵᱟᱨᱮ᱾ ᱚᱱᱟ ᱤᱵᱷᱮᱱᱴ ᱠᱚᱦᱚᱸ ᱞᱤᱧ ᱢᱮᱱᱮᱡᱢᱮᱱᱴ ᱴᱤᱢ ᱠᱚᱨᱮ ᱞᱤᱧ ᱛᱟᱦᱮᱸ ᱠᱟᱱᱟ, ᱢᱟᱱᱮ ᱚᱨᱜᱟᱱᱟᱭᱤᱡᱽ ᱞᱟᱹᱜᱤᱫ ᱟᱨᱠᱤ᱾ ᱢᱟᱱᱮ ᱵᱷᱚᱞᱮᱱᱴᱤᱭᱟᱨ ᱦᱤᱥᱟᱹᱵ ᱛᱮᱦᱚᱸ ᱞᱤᱧ ᱛᱟᱦᱮᱸ ᱠᱟᱱᱟ, ᱯᱮᱰ ᱦᱤᱥᱟᱹᱵ ᱛᱮᱦᱚᱸ ᱞᱤᱧ ᱠᱚᱨᱟᱣ ᱟᱠᱟᱫᱼᱟ ᱟᱹᱰᱤ ᱩᱥᱛᱟᱹᱨ ᱟᱨᱠᱤ᱾ ᱟᱪᱪᱷᱟ, ᱟᱪᱪᱷᱟ, ᱟᱹᱰᱤ ᱱᱟᱯᱟᱭ, ᱟᱹᱰᱤ ᱥᱟᱨᱦᱟᱣ᱾ ᱟᱪᱪᱷᱟ, ᱟᱨ ᱢᱤᱫᱴᱟᱝ ᱵᱟᱰᱟᱭ ᱛᱮᱭᱟᱜ, ᱡᱮ ᱟᱹᱵᱤᱱ ᱢᱟ ᱱᱟᱦᱟᱜ ᱯᱟᱞᱮᱱ ᱡᱟᱦᱟᱸ ᱠᱳᱨᱥ, ᱢᱟᱱᱮ ᱡᱟᱦᱟᱸ ᱢᱮᱱᱟᱜ ᱛᱟᱹᱵᱤᱱᱟ ᱟᱹᱵᱤᱱᱟᱜ ᱥᱮᱥᱚᱱ, ᱦᱮᱸ, ᱚᱱᱟ ᱢᱟ ᱦᱟᱸᱜ ᱯᱟᱞᱮᱱ ᱪᱟᱵᱟᱜ ᱠᱟᱱᱟ ᱟᱹᱰᱤ ᱞᱚᱜᱚᱱ ᱜᱮ, ᱞᱟᱹᱭ ᱠᱮᱜᱼᱟ ᱵᱤᱱ ᱡᱟᱦᱟᱸ᱾ ᱟᱫᱚ ᱱᱟᱦᱟᱜ ᱡᱩᱫᱤ ᱪᱟᱵᱟ ᱛᱟᱭᱚᱢ ᱟᱹᱵᱤᱱᱟᱜ ᱩᱭᱦᱟᱹᱨ ᱫᱚ ᱪᱮᱫ ᱞᱮᱠᱟ, ᱡᱚᱵ ᱫᱚ ᱤᱱᱰᱤᱭᱟ ᱨᱮᱵᱤᱱ ᱡᱚᱵᱟ ᱥᱮ ᱚᱱᱛᱮ ᱨᱮ ᱡᱚᱵ ᱵᱤᱱ, ᱥᱮ ᱪᱮᱫ ᱞᱮᱠᱟ ᱡᱟᱦᱟᱱᱟᱜ ᱚᱱᱠᱟᱱᱟᱜ ᱠᱩᱠᱢᱩ ᱤᱪᱪᱷᱟᱹ ᱢᱮᱱᱟᱜᱼᱟ? ᱛᱚ ᱠᱩᱠᱢᱩ ᱢᱟ ᱢᱮᱱᱟᱜᱼᱟ, ᱱᱚᱛᱮ ᱨᱮᱜᱮ ᱡᱚᱵ ᱦᱟᱸᱜ ᱠᱤᱪᱷᱩ ᱫᱤᱱ ᱛᱟᱦᱮᱸ ᱨᱮᱱᱟᱜ ᱤᱪᱪᱷᱟᱹ ᱢᱮᱱᱟᱜᱼᱟ ᱟᱨᱠᱤ᱾ ᱱᱚᱰᱮ ᱠᱤᱪᱷᱩ ᱮᱠᱥᱯᱤᱨᱤᱭᱮᱱᱥ ᱧᱟᱢ ᱞᱟᱹᱠᱛᱤ ᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱠᱤᱪᱷᱩ ᱤᱧ ᱪᱮᱥᱴᱟᱭᱮᱫ ᱟᱹᱧ ᱤᱱᱰᱤᱭᱟ ᱨᱮ ᱟᱵᱚ ᱠᱷᱮᱨᱣᱟᱞ ᱵᱚᱭᱦᱟ ᱢᱤᱥᱤ ᱠᱚ ᱚᱠᱚᱭ ᱠᱚ ᱡᱟᱦᱟᱸᱭ ᱵᱤᱡᱽᱱᱮᱥ ᱠᱚ ᱰᱮᱵᱷᱞᱚᱯ ᱮᱜᱼᱟ, ᱚᱱᱠᱟ ᱠᱚᱨᱟᱣᱮᱫᱼᱟ ᱠᱚ ᱵᱷᱟᱹᱜᱤ ᱤᱭᱩᱱᱤᱠ ᱠᱚᱱᱥᱮᱯᱴ ᱛᱮ᱾ ᱟᱪᱪᱷᱟ, ᱟᱪᱪᱷᱟ᱾ ᱩᱱᱠᱩ ᱠᱚ ᱤᱧ ᱩᱱᱠᱩ ᱥᱟᱞᱟᱜ ᱡᱳᱜᱟᱡᱳᱜᱽ ᱠᱚᱨᱟᱣ ᱨᱮᱱᱟᱜ ᱤᱧ ᱪᱮᱥᱴᱟᱭᱮᱫᱼᱟ ᱟᱨ ᱩᱱᱠᱩᱧ ᱦᱮᱞᱯ ᱨᱮᱱᱟᱜ ᱤᱧ ᱪᱮᱥᱴᱟᱭᱮᱫ ᱠᱚᱣᱟ ᱡᱮ ᱪᱤᱠᱟᱹᱛᱮ ᱩᱱᱠᱩ ᱵᱮᱥᱤ ᱢᱟᱨᱠᱮᱴ ᱮᱠᱥᱯᱳᱡᱟᱨ ᱠᱚ ᱧᱟᱢᱟ, ᱚᱱᱟ ᱡᱤᱱᱤᱥᱴᱟ, ᱚᱠᱟ ᱵᱤᱡᱽᱱᱮᱥ ᱟᱭᱰᱤᱭᱟ ᱩᱱᱠᱩᱣᱟᱜ ᱢᱮᱱᱟᱜ ᱛᱟᱠᱚᱣᱟ, ᱩᱱᱠᱩ ᱪᱤᱠᱟᱹᱛᱮ ᱟᱨᱚ ᱵᱷᱟᱹᱜᱤ ᱞᱮᱠᱟ ᱠᱚ ᱰᱮᱵᱷᱞᱚᱯ ᱫᱟᱲᱮᱭᱟᱜᱼᱟ, ᱦᱮᱸ ᱥᱮ? ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱱᱚᱣᱟ ᱞᱟᱹᱠᱛᱤ ᱠᱟᱱ ᱛᱟᱵᱚᱱᱟ ᱟᱵᱚᱣᱟᱜ ᱨᱮ, ᱠᱟᱨᱚᱱ ᱥᱟᱱᱛᱟᱲ ᱚᱱᱠᱟ ᱫᱚ ᱵᱤᱡᱽᱱᱮᱥ ᱨᱮᱢᱟ ᱩᱱᱟᱹᱜ ᱢᱟ ᱵᱟᱵᱚᱱ ᱞᱟᱦᱟ, ᱟᱨ ᱚᱱᱟ ᱠᱚ ᱡᱟᱭᱜᱟ ᱨᱮ ᱛᱮᱦᱮᱧ ᱟᱹᱵᱤᱱ ᱚᱱᱟ ᱡᱟᱭᱜᱟ ᱵᱤᱱ ᱥᱮᱴᱮᱨ ᱟᱠᱟᱫ, ᱞᱮᱵᱮᱫ ᱛᱤᱭᱳᱜ ᱟᱠᱟᱫ ᱵᱤᱱ, ᱚᱸᱰᱮ ᱠᱷᱚᱱᱟᱜ ᱡᱚᱠᱷᱚᱱ ᱱᱚᱝᱠᱟᱱᱟᱜ ᱠᱟᱹᱢᱤ ᱩᱫᱽᱫᱮᱥᱥᱚ ᱵᱤᱱ ᱫᱚᱦᱚᱭᱮᱫᱼᱟ, ᱚᱱᱟ ᱟᱹᱞᱤᱧ ᱤᱱᱰᱤᱵᱷᱤᱡᱩᱣᱟᱞ ᱟᱹᱞᱤᱧ ᱯᱟᱦᱴᱟ ᱠᱷᱚᱱᱟᱜ ᱟᱹᱰᱤ ᱥᱟᱨᱦᱟᱣ ᱞᱤᱧ ᱪᱟᱞ ᱟᱵᱤᱱᱟ᱾ ᱟᱨ ᱱᱚᱣᱟ ᱟᱵᱚᱣᱟᱜ ᱠᱷᱩᱵ ᱞᱟᱹᱠᱛᱤ ᱠᱟᱱᱟ, ᱠᱟᱨᱚᱱ ᱵᱤᱡᱽᱱᱮᱥ ᱨᱮ ᱟᱵᱚᱣᱟᱜ ᱩᱱᱟᱹᱜ ᱱᱚᱞᱮᱡᱽ, ᱩᱱᱟᱹᱜ ᱯᱩᱨᱵᱚ ᱯᱩᱨᱩᱥ ᱠᱷᱚᱱᱟᱜ ᱟᱵᱚᱣᱟᱜ ᱤᱭᱟᱹ ᱵᱟᱹᱪᱩᱜ, ᱚᱫᱷᱤᱯᱚᱛᱛᱚ ᱵᱟᱹᱪᱩᱜ ᱟᱹᱱᱤᱡ, ᱢᱟᱱᱮ ᱵᱟᱵᱚᱱ ᱵᱟᱲᱟᱭᱟ, ᱵᱟᱠᱚ ᱪᱮᱫ ᱟᱹᱜᱩ ᱟᱠᱟᱫ ᱵᱚᱱᱟ, ᱛᱮᱦᱮᱧ ᱚᱱᱟ ᱡᱤᱱᱤᱥ ᱡᱩᱫᱤ ᱟᱹᱵᱤᱱ ᱚᱱᱟ ᱥᱟᱯᱳᱨᱴ ᱵᱤᱱ ᱮᱢᱟ ᱠᱚᱣᱟ, ᱟᱹᱰᱤ ᱜᱮ ᱱᱟᱯᱟᱭᱚᱜᱼᱟ᱾ ᱛᱚ ᱚᱱᱟ ᱡᱤᱱᱤᱥᱴᱟ ᱤᱪᱪᱷᱟᱹ ᱢᱮᱱᱟᱜ ᱛᱟᱹᱞᱤᱧᱟ᱾ ᱟᱨ ᱠᱟᱹᱢᱤ ᱠᱟᱹᱢᱤᱛᱮ, ᱱᱚᱛᱮ ᱠᱟᱹᱢᱤ ᱠᱟᱹᱢᱤᱛᱮ ᱟᱹᱞᱤᱧᱟᱜ ᱱᱚᱝᱠᱟ ᱯᱞᱮᱱ, ᱟᱹᱞᱤᱧᱟᱜ ᱱᱚᱣᱟ ᱦᱩᱭᱩᱜᱼᱟ, ᱱᱚᱝᱠᱟ ᱜᱮ ᱡᱩᱫᱤ ᱯᱞᱮᱱ ᱮ ᱠᱟᱹᱢᱤᱭᱟ ᱟᱨᱠᱤ, ᱟᱹᱞᱤᱧᱟᱜ ᱤᱪᱪᱷᱟᱹ ᱢᱮᱱᱟᱜ ᱛᱟᱹᱞᱤᱧᱟ ᱱᱚᱰᱮ ᱛᱟᱦᱮᱸ ᱛᱟᱦᱮᱸ ᱛᱮᱜᱮ, ᱥᱮ ᱯᱟᱲᱦᱟᱣ, ᱢᱟᱱᱮ ᱠᱟᱹᱢᱤ ᱠᱟᱹᱢᱤ ᱛᱮᱜᱮ ᱟᱹᱞᱤᱧ ᱠᱤᱪᱷᱩ ᱵᱤᱡᱽᱱᱮᱥ ᱞᱤᱧ ᱰᱮᱵᱷᱞᱚᱯᱟ ᱤᱱᱰᱤᱭᱟ ᱨᱮ᱾ ᱚᱱᱟ ᱵᱤᱡᱽᱱᱮᱥ ᱵᱤᱞᱰ ᱠᱟᱛᱮ ᱚᱱᱛᱮ ᱦᱚᱸ ᱵᱤᱡᱽᱱᱮᱥ ᱵᱟᱲᱟᱜᱼᱟ᱾ ᱛᱟᱨᱯᱚᱨᱮ ᱱᱚᱛᱮ ᱠᱤᱪᱷᱩ ᱫᱤᱱ ᱠᱟᱹᱢᱤ ᱠᱟᱛᱮ ᱛᱟᱨᱯᱚᱨᱮ ᱚᱱᱟ ᱫᱚ ᱟᱹᱞᱤᱧ ᱫᱚ ᱤᱱᱰᱤᱭᱟ ᱥᱮᱫ ᱞᱤᱧ ᱥᱤᱯᱷᱴ ᱮᱱᱟ᱾ ᱟᱫᱚ ᱟᱪᱪᱷᱟ, ᱟᱪᱪᱷᱟ᱾ ᱟᱞᱴᱤᱢᱮᱴ ᱞᱤᱧ ᱥᱤᱯᱷᱴᱚᱜᱼᱟ᱾ ᱟᱹᱰᱤ ᱟᱹᱰᱤ ᱥᱟᱨᱦᱟᱣ ᱠᱟᱛᱷᱟ᱾ ᱟᱨ ᱟᱪᱪᱷᱟ, ᱱᱚᱣᱟ ᱥᱟᱶ ᱥᱟᱶ ᱛᱮᱜᱮ ᱢᱤᱫᱴᱟᱝ ᱵᱟᱲᱟᱭ ᱥᱟᱱᱟ, ᱟᱪᱪᱷᱟ, ᱚᱱᱠᱟ ᱢᱟ ᱱᱟᱦᱟᱜ ᱚᱱᱟ ᱢᱟ ᱟᱹᱵᱤᱱ ᱢᱤᱫᱴᱟᱝ ᱯᱨᱤ ᱯᱞᱟᱱ ᱢᱮᱱᱟᱜ ᱛᱟᱹᱵᱤᱱᱟ, ᱠᱟᱹᱢᱤ ᱨᱮᱱᱟᱜ ᱵᱤᱱ ᱥᱤᱰᱩᱞ ᱵᱤᱱ ᱞᱟᱦᱟ ᱤᱫᱤ ᱜᱮᱭᱟ ᱱᱟᱦᱟᱜ᱾ ᱚᱱᱟ ᱥᱟᱶ ᱥᱟᱶ ᱛᱮ ᱠᱤ ᱱᱚᱝᱠᱟ ᱵᱤᱱ ᱩᱭᱦᱟᱹᱨ ᱟᱠᱟᱫᱼᱟ ᱡᱮ ᱟᱵᱚᱣᱟᱜ ᱢᱟᱱᱮ ᱥᱟᱱᱛᱟᱲ, ᱴᱷᱤᱠ, ᱴᱷᱤᱠ, ᱴᱷᱤᱠ᱾ ᱥᱟᱱᱛᱟᱲ ᱟᱵᱚ ᱱᱤᱛᱚᱜᱟᱜ ᱟᱵᱚᱣᱟᱜ ᱥᱟᱱᱛᱟᱲ ᱥᱟᱶᱛᱟ ᱨᱮ ᱥᱮ ᱵᱟᱝᱠᱷᱟᱱ ᱟᱵᱚᱣᱟᱜ ᱥᱟᱱᱛᱟᱲ ᱢᱟᱨᱠᱮᱴ ᱨᱮ ᱡᱟᱦᱟᱱᱟᱜ ᱠᱚ ᱠᱟᱹᱢᱤ ᱥᱮᱫ ᱛᱮ ᱡᱚᱯᱲᱟᱣ ᱤᱫᱤ ᱥᱮ ᱱᱚᱣᱟ ᱠᱚ ᱠᱤᱪᱷᱩ ᱠᱤᱪᱷᱩ ᱜᱚᱲᱚ ᱥᱚᱯᱚᱦᱚᱫ ᱥᱮ ᱵᱟᱝᱠᱷᱟᱱ ᱡᱟᱦᱟᱱᱟᱜ ᱰᱮᱵᱷᱞᱚᱯ, ᱢᱟᱱᱮ ᱤᱱᱰᱤᱵᱷᱤᱡᱩᱣᱟᱞᱤ ᱛᱮᱦᱚᱸ ᱠᱤ ᱚᱱᱠᱟᱱᱟᱜ ᱡᱟᱦᱟᱱᱟᱜ ᱠᱚ ᱩᱭᱦᱟᱹᱨ ᱫᱤᱥᱟᱹ ᱠᱚ ᱢᱮᱱᱟᱜᱼᱟ ᱥᱮ ᱪᱮᱫ ᱞᱮᱠᱟ, ᱚᱱᱟᱜᱮ ᱵᱟᱲᱟᱭ ᱦᱚᱪᱚ ᱞᱮᱵᱤᱱ᱾ ᱯᱳᱭᱞᱳ ᱡᱚᱠᱷᱚᱱ ᱵᱟᱨᱞᱤᱱ ᱞᱤᱧ ᱥᱮᱴᱮᱨᱮᱱᱟ, ᱵᱟᱨᱞᱤᱱ ᱥᱮᱴᱮᱨ ᱯᱚᱨᱮ ᱢᱟᱡᱷᱮ ᱢᱟᱡᱷᱮ ᱚᱲᱟᱜ ᱫᱚᱢᱮ ᱩᱭᱦᱟᱹᱨ ᱦᱤᱡᱩᱜ ᱛᱟᱦᱮᱸᱫ ᱟᱨᱠᱤ, ᱠᱟᱨᱚᱱ ᱱᱚᱰᱮ ᱦᱮᱡ ᱠᱟᱛᱮᱫ ᱮᱠᱞᱟ, ᱢᱟᱱᱮ ᱜᱟᱛᱮ ᱵᱟᱹᱪᱩᱜ ᱠᱚᱣᱟ᱾ ᱚᱱᱟ ᱥᱚᱢᱚᱭᱴᱟ ᱚᱲᱟᱜ ᱫᱚᱢᱮ ᱩᱭᱦᱟᱹᱨ ᱦᱤᱡᱩᱜ ᱛᱟᱦᱮᱸᱫ᱾ ᱛᱚ ᱚᱱᱟ ᱚᱲᱟᱜ ᱩᱭᱦᱟᱹᱨ ᱥᱚᱢᱚᱭ ᱢᱟᱱᱮ ᱟᱹᱞᱤᱧ ᱪᱮᱥᱴᱟᱭ ᱛᱟᱦᱮᱸᱫ ᱞᱤᱧ ᱥᱟᱱᱛᱟᱲ ᱥᱮᱨᱮᱧ ᱟᱸᱡᱚᱢ ᱟᱨᱠᱤ᱾ ᱟᱪᱪᱷᱟ, ᱟᱪᱪᱷᱟ᱾ ᱴᱷᱤᱠ ᱜᱮᱭᱟ᱾ ᱛᱚ ᱥᱚᱵ ᱥᱚᱢᱚᱭ ᱫᱚ ᱤᱭᱩᱴᱤᱭᱩᱵ ᱨᱮᱢᱟ ᱥᱮᱨᱮᱧ ᱵᱟᱝ ᱟᱸᱡᱚᱢ ᱜᱟᱱᱚᱜᱼᱟ᱾ ᱟᱹᱵᱤᱱ ᱡᱚᱠᱷᱚᱱ ᱵᱟᱥ ᱨᱮᱵᱤᱱ ᱪᱟᱞᱟᱜ ᱠᱟᱱᱟ, ᱴᱨᱮᱱ ᱨᱮ, ᱛᱚ ᱟᱹᱞᱤᱧ ᱚᱰᱤᱭᱳ ᱞᱤᱧ ᱯᱟᱸᱡᱟ ᱵᱟᱲᱟᱭ ᱛᱟᱦᱮᱸᱫ ᱥᱯᱚᱴᱤᱯᱷᱟᱭ ᱨᱮ, ᱟᱭᱴᱤᱭᱩᱱ ᱨᱮ᱾ ᱟᱫᱚ ᱥᱮᱨᱮᱧ ᱫᱚ ᱠᱷᱟᱹᱞᱤ ᱟᱹᱵᱤᱱᱟᱜ ᱜᱮ ᱛᱟᱦᱮᱸ ᱠᱟᱱᱟ᱾ ᱟᱪᱪᱷᱟ, ᱟᱪᱪᱷᱟ᱾ ᱟᱹᱵᱤᱱᱟᱜ ᱥᱮᱨᱮᱧ ᱛᱟᱦᱮᱸ ᱠᱟᱱᱟ, ᱚᱱᱟ ᱦᱚᱸ ᱠᱤᱪᱷᱩ ᱟᱨᱠᱤ, ᱢᱟᱱᱮ ᱠᱤᱪᱷᱩ ᱥᱮᱨᱮᱧ ᱛᱟᱦᱮᱸ ᱠᱟᱱᱟ ᱟᱨᱠᱤ᱾ ᱛᱚ ᱟᱫᱚ ᱦᱟᱸᱜ ᱠᱤᱪᱷᱩ ᱥᱮᱨᱮᱧ ᱫᱚ ᱦᱟᱸᱜ ᱛᱤᱱᱟᱹᱜ ᱫᱷᱟᱣ ᱢᱤᱫᱴᱮᱱ ᱥᱮᱨᱮᱧ ᱜᱮᱵᱤᱱ ᱟᱸᱡᱚᱢᱟ, ᱦᱮᱸ ᱥᱮ? ᱟᱸᱡᱚᱢᱟ᱾ ᱦᱮᱸ᱾ ᱟᱫᱚ ᱚᱱᱟ ᱡᱤᱱᱤᱥᱴᱟᱜ, ᱛᱚᱠᱷᱚᱱ ᱚᱱᱟ ᱡᱤᱱᱤᱥᱴᱟᱜ ᱢᱚᱱᱮ ᱨᱮ ᱦᱮᱡ ᱟᱹᱫᱤᱧᱟ, ᱟᱵᱚᱣᱟᱜ ᱡᱮ ᱞᱮᱝᱜᱩᱭᱮᱡᱽ ᱴᱟᱜ ᱦᱤᱡᱩᱜ ᱦᱮᱱᱟᱜᱼᱟ, ᱚᱱᱟ ᱟᱵᱚ ᱢᱮᱱ ᱥᱴᱨᱤᱢ ᱢᱤᱰᱤᱭᱟ ᱨᱮ ᱟᱹᱜᱩ ᱫᱚᱨᱠᱟᱨ᱾ ᱢᱟᱱᱮ ᱟᱹᱜᱩ ᱫᱚᱨᱠᱟᱨ ᱠᱟᱱᱟ ᱟᱨᱠᱤ᱾ ᱚᱱᱟ ᱦᱚᱸ ᱢᱤᱫᱴᱮᱱ ᱟᱹᱞᱤᱧᱟᱜ ᱯᱞᱮᱱ ᱢᱮᱱᱟᱜ ᱛᱟᱹᱞᱤᱧᱟ, ᱪᱤᱠᱟᱹᱛᱮ ᱟᱹᱜᱩ ᱜᱟᱱᱚᱜᱼᱟ᱾ ᱟᱹᱜᱩ ᱜᱟᱱᱚᱜᱼᱟ᱾ ᱚᱱᱟ ᱪᱮᱛᱟᱱ ᱨᱮᱞᱤᱧ ᱠᱟᱹᱢᱤᱭᱮᱫᱼᱟ, ᱡᱟᱛᱮ ᱠᱚᱨᱟᱣ ᱜᱟᱱᱚᱜ ᱢᱟ᱾ ᱟᱹᱰᱤ ᱟᱹᱰᱤ ᱥᱟᱨᱦᱟᱣ᱾ ᱚᱱᱟ ᱠᱚᱜᱮ ᱞᱟᱹᱠᱛᱤ ᱢᱮᱱᱟᱜᱼᱟ᱾ ᱪᱮᱫᱟᱜ ᱚᱱᱟ ᱚᱠᱟ ᱵᱤᱱ ᱜᱟᱞᱢᱟᱨᱟᱣ ᱠᱮᱜᱼᱟ, ᱱᱚᱜᱼᱚᱭ ᱡᱮ ᱥᱟᱹᱨᱤ ᱠᱟᱛᱷᱟ ᱡᱮ ᱥᱯᱚᱴᱤᱯᱷᱟᱭ ᱵᱟᱝᱠᱷᱟᱱ ᱫᱚ ᱟᱭᱴᱤᱭᱩᱱ ᱠᱚᱨᱮ ᱦᱚᱸ ᱥᱮ ᱵᱟᱝᱠᱷᱟᱱ ᱮᱯᱮᱞ ᱢᱤᱭᱩᱡᱤᱠ ᱠᱚᱨᱮ ᱦᱚᱸ ᱥᱮᱨᱮᱧ ᱢᱟ ᱯᱩᱭᱞᱩ ᱠᱚᱥᱮᱱ ᱫᱚ ᱵᱟᱝ ᱛᱟᱦᱮᱸ ᱠᱟᱱᱟ, ᱟᱫᱚ ᱛᱟᱭᱚᱢ ᱛᱮᱫᱚᱞᱤᱧ ᱟᱲᱟᱜ ᱠᱮᱫ ᱜᱮᱭᱟ᱾ ᱱᱤᱛᱚᱜ ᱡᱟᱹᱱᱤᱡ ᱠᱷᱟᱱ 130 ᱴᱤ ᱜᱟᱱ ᱥᱮᱨᱮᱧ ᱢᱮᱱᱟᱜᱼᱟ᱾ 130ᱴᱤ ᱞᱮᱠᱟ ᱥᱮᱨᱮᱧ ᱟᱹᱵᱤᱱ ᱥᱯᱚᱴᱤᱯᱷᱟᱭ ᱨᱮ ᱵᱟᱝᱠᱷᱟᱱ ᱫᱚ ᱮᱯᱮᱞ ᱢᱤᱭᱩᱡᱤᱠ ᱠᱚᱨᱮ ᱵᱤᱱ ᱧᱟᱢᱟ᱾ 130 ᱪᱮᱛᱟᱱ ᱨᱮᱜᱮ ᱦᱩᱭᱩᱜᱼᱟ ᱱᱤᱝᱠᱟᱹ ᱜᱮ᱾ ᱟᱨ ᱚᱱᱟ ᱥᱟᱶᱛᱮ ᱟᱹᱞᱤᱧ ᱡᱟᱦᱟᱸ ᱯᱨᱚᱵᱞᱮᱢ ᱞᱤᱧ ᱯᱷᱮᱥ ᱟᱠᱟᱫᱼᱟ, ᱡᱮ ᱡᱚᱠᱷᱚᱱ ᱜᱮ ᱚᱱᱟ ᱠᱚ ᱟᱹᱵᱤᱱ ᱤᱱᱴᱟᱨᱱᱮᱥᱱᱟᱞ ᱞᱮᱵᱮᱞ ᱨᱮᱵᱤᱱ ᱠᱚᱯᱤᱨᱟᱭᱤᱴ ᱦᱚᱪᱚᱭᱟ ᱥᱮᱵᱤᱱ ᱢᱟᱨᱠᱮᱴᱤᱝ ᱦᱚᱪᱚᱭᱟ, ᱛᱚ ᱩᱱ ᱡᱚᱦᱚᱜ ᱟᱹᱵᱤᱱ ᱞᱮᱝᱜᱩᱭᱮᱡᱽ ᱨᱮᱭᱟᱜ ᱯᱨᱚᱵᱞᱮᱢ ᱦᱩᱭᱩᱜ ᱛᱟᱵᱤᱱᱟ, ᱠᱟᱨᱚᱱ ᱟᱵᱚᱣᱟᱜ ᱥᱟᱱᱛᱟᱞᱤ ᱚᱯᱥᱚᱱ ᱫᱚ ᱵᱟᱹᱪᱩᱜ ᱟᱠᱟᱫ ᱛᱚ᱾ ᱢᱟᱱᱮ ᱥᱟᱱᱛᱟᱞᱤ ᱨᱮᱱᱟᱜ ᱡᱟᱦᱟᱸ ᱤᱭᱟᱹ ᱞᱮᱝᱜᱩᱭᱮᱡᱽ ᱨᱮᱵᱤᱱ ᱚᱛᱟᱭᱟ, ᱟᱹᱰᱤ ᱜᱟᱱ ᱵᱷᱟᱥᱟ ᱦᱤᱡᱩᱜᱼᱟ, ᱵᱟᱝᱞᱟ ᱦᱤᱡᱩᱜᱼᱟ, ᱦᱤᱱᱫᱤ ᱦᱤᱡᱩᱜᱼᱟ, ᱟᱹᱰᱤ ᱜᱟᱱ ᱡᱟᱭᱜᱟ ᱨᱮᱫᱚ ᱦᱤᱱᱫᱤ ᱵᱟᱝᱞᱟ ᱦᱚᱸ ᱵᱟᱹᱪᱩᱜ ᱟᱹᱱᱤᱡ᱾ ᱦᱮᱸ, ᱟᱫᱚ ᱚᱱᱠᱟ ᱜᱮ ᱟᱵᱚᱣᱟᱜ ᱥᱟᱱᱛᱟᱞ ᱢᱟ ᱦᱤᱡᱩᱜ ᱨᱮᱱᱟᱜ ᱚᱯᱥᱚᱱ ᱵᱟᱹᱪᱩᱜᱼᱟ, ᱚᱠᱚᱭ ᱴᱷᱮᱱᱮᱢ ᱪᱤᱠᱟᱹᱭᱟ? ᱟᱫᱚ ᱪᱮᱫ, ᱟᱫᱚ ᱵᱟᱫᱽᱫᱷᱚ ᱠᱟᱛᱮ ᱚᱱᱟ ᱫᱚ ᱤᱝᱞᱤᱥ ᱚᱯᱥᱚᱱ ᱨᱮᱜᱮ ᱫᱚᱦᱚ ᱠᱟᱜ ᱦᱩᱭᱩᱜ ᱠᱟᱱᱟ, ᱢᱟᱱᱮ ᱤᱝᱞᱤᱥ ᱥᱮᱨᱮᱧ ᱞᱮᱠᱟ ᱛᱮᱜᱮ ᱞᱮᱠᱷᱟᱜ ᱠᱟᱱᱟ ᱱᱚᱣᱟ ᱫᱚ᱾ ᱦᱮᱸ, ᱟᱫᱚ ᱱᱚᱣᱟ ᱠᱚ ᱢᱟ ᱟᱵᱚ ᱯᱨᱚᱵᱞᱮᱢ ᱢᱟᱵᱚᱱ ᱯᱷᱮᱥᱮᱫ ᱜᱮᱭᱟ᱾ ᱟᱫᱚ ᱦᱳᱭ, ᱟᱹᱵᱤᱱ ᱡᱚᱠᱷᱚᱱ ᱱᱚᱣᱟ ᱤᱫᱤ ᱠᱟᱛᱮ ᱠᱟᱹᱢᱤ ᱦᱚᱨᱟ ᱵᱤᱱ ᱞᱟᱦᱟ ᱤᱫᱤ ᱨᱮᱭᱟᱜ ᱵᱤᱱ ᱪᱤᱱᱛᱟᱹᱭᱮᱫᱼᱟ, ᱟᱹᱰᱤ ᱱᱟᱯᱟᱭ ᱡᱤᱱᱤᱥ᱾ ᱥᱟᱱᱛᱟᱲ ᱞᱮᱝᱜᱩᱭᱮᱡᱽ ᱞᱟᱹᱜᱤᱫ ᱦᱚᱸ ᱚᱱᱟ ᱠᱚ ᱚᱯᱥᱚᱱ ᱡᱟᱦᱟᱸ ᱛᱤᱥᱚᱜ ᱦᱩᱭᱩᱜ ᱢᱟ, ᱦᱩᱭ ᱫᱟᱲᱮᱭᱟᱜ ᱠᱷᱟᱱ ᱫᱚ ᱩᱱᱟᱹᱜ ᱟᱵᱚ ᱞᱟᱹᱜᱤᱫ ᱵᱷᱟᱹᱜᱤᱜᱼᱟ᱾ ᱛᱚ ᱟᱹᱰᱤ ᱟᱹᱰᱤ ᱥᱟᱨᱦᱟᱣ᱾ ᱱᱤᱛᱚᱜ ᱢᱟ ᱡᱟᱦᱟᱸᱭ ᱠᱚ ᱱᱟᱦᱟᱜ ᱟᱵᱚ ᱤᱱᱰᱤᱭᱟ ᱨᱮ ᱜᱤᱫᱽᱨᱟᱹ ᱠᱚ, ᱤᱭᱚᱝ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱠᱚ ᱚᱞᱚᱜ ᱠᱟᱱᱟ ᱠᱚ, ᱵᱷᱟᱹᱜᱤ ᱠᱚ ᱚᱞᱚᱜ ᱯᱟᱲᱦᱟᱜ ᱠᱟᱱᱟ, ᱡᱩᱫᱤ ᱡᱟᱦᱟᱸᱭ ᱠᱚ ᱚᱱᱠᱟ ᱜᱮ ᱵᱟᱨᱦᱮ ᱠᱚ ᱪᱟᱞᱟᱜ ᱨᱮᱱᱟᱜ ᱟᱥᱟ ᱠᱩᱠᱢᱩ ᱢᱮᱱᱟᱜ ᱛᱟᱠᱚᱣᱟ, ᱱᱟᱥᱮᱱᱟᱜ ᱠᱷᱟᱴᱚ ᱢᱟᱪᱷᱟᱛᱮ ᱪᱮᱫ ᱥᱚᱞᱤᱭᱩᱥᱚᱱ ᱵᱤᱱ ᱮᱢ ᱫᱟᱲᱮᱭᱟᱠᱚᱣᱟ? ᱢᱟᱱᱮ ᱪᱮᱫ ᱞᱮᱠᱟ ᱠᱚ ᱪᱤᱠᱟᱹ ᱞᱮᱠᱷᱟᱱ ᱫᱚ ᱩᱱᱠᱩ ᱠᱚ ᱚᱱᱟ ᱠᱚ ᱥᱚᱢᱵᱷᱚᱵ ᱫᱟᱲᱮᱭᱟᱜᱼᱟ ᱪᱟᱞᱟᱜ ᱠᱚ ᱞᱟᱹᱜᱤᱫ? ᱚᱱᱟ ᱞᱟᱦᱟ ᱟᱹᱞᱤᱧ ᱞᱤᱧ ᱞᱟᱹᱭᱟᱵᱤᱱ ᱜᱮ, ᱟᱹᱞᱤᱧ ᱯᱳᱭᱞᱳ ᱡᱚᱠᱷᱚᱱ ᱱᱚᱰᱮ ᱞᱤᱧ ᱦᱮᱡ ᱞᱮᱱ ᱛᱟᱦᱮᱸᱫ, ᱱᱚᱣᱟ ᱥᱤᱥᱴᱮᱢ ᱠᱚ ᱡᱚᱠᱷᱚᱱ ᱞᱤᱧ ᱵᱟᱲᱟᱭ ᱧᱟᱢ ᱠᱮᱫᱼᱟ, ᱟᱹᱞᱤᱧ ᱞᱤᱧ ᱥᱳᱥᱟᱞ ᱢᱤᱰᱤᱭᱟ ᱛᱷᱨᱩ ᱛᱮ ᱟᱹᱰᱤ ᱜᱟᱱ ᱯᱳᱥᱴ ᱞᱤᱧ ᱮᱢ ᱞᱮᱫ ᱛᱟᱦᱮᱸᱫ, ᱴᱷᱤᱠ ᱜᱮᱭᱟ, ᱡᱟᱦᱟᱸᱭ ᱚᱱᱠᱟᱱ ᱡᱩᱫᱤ ᱤᱱᱴᱟᱨᱮᱥᱴᱮᱰ ᱢᱮᱱᱟᱜ ᱯᱮᱭᱟ, ᱦᱮᱡ ᱥᱟᱱᱟᱭᱮᱫ ᱯᱮᱭᱟ, ᱤᱧ ᱥᱟᱞᱟᱜ ᱡᱳᱜᱟᱡᱳᱜᱽ ᱯᱮ, ᱦᱮᱸ ᱥᱮ? ᱟᱪᱪᱷᱟ, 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 ᱟᱪᱪᱷᱟ᱾ ᱤᱧ ᱦᱮᱞᱯ ᱯᱮᱭᱟ, ᱠᱟᱨᱚᱱ ᱮᱰᱩᱠᱮᱥᱚᱱ ᱫᱚ ᱱᱚᱰᱮ ᱫᱚ ᱯᱷᱨᱤ ᱜᱮ, ᱱᱤᱡᱮᱨᱟᱜ ᱡᱚᱠᱷᱚᱱ ᱠᱷᱚᱨᱪᱟ ᱛᱟᱦᱮᱱᱟ, ᱚᱱᱟ ᱴᱩᱠᱩ ᱜᱮ ᱦᱩᱭ ᱞᱮᱱᱠᱷᱟᱱ ᱜᱮ ᱱᱚᱰᱮ ᱫᱚ ᱦᱮᱡ ᱠᱟᱛᱮ ᱯᱟᱲᱦᱟᱣ ᱜᱟᱱᱚᱜᱼᱟ᱾ ᱟᱨ ᱱᱚᱰᱮ ᱫᱚ ᱢᱚᱴᱟᱢᱩᱴᱤ ᱱᱚᱨᱢᱟᱞ ᱦᱩᱰᱤᱧ ᱢᱟᱪᱷᱟ ᱠᱟᱹᱢᱤ, ᱚᱠᱚᱭ ᱥᱴᱩᱰᱮᱱᱴ ᱠᱚ ᱠᱟᱹᱢᱤ ᱠᱚ ᱠᱚᱨᱟᱣᱟ, ᱚᱱᱟ ᱠᱚᱨᱟᱣ ᱛᱮ ᱟᱹᱵᱤᱱ ᱱᱤᱡᱮ ᱛᱮᱜᱮ ᱯᱩᱨᱟᱹ ᱟᱹᱰᱤ ᱟᱹᱰᱤ ᱱᱟᱯᱟᱭ ᱛᱮ ᱥᱟᱯᱳᱨᱴ ᱵᱤᱱ, ᱱᱤᱡᱮ ᱛᱮᱵᱤᱱ ᱥᱟᱯᱳᱨᱴ ᱢᱟᱱᱮ ᱫᱟᱲᱮᱭᱟᱜᱼᱟ᱾ ᱯᱟᱨᱴ ᱴᱟᱭᱤᱢ ᱡᱚᱵ ᱟᱨ ᱱᱚᱛᱮ ᱮᱰᱩᱠᱮᱥᱚᱱ ᱢᱤᱫ ᱥᱟᱶᱛᱮ ᱵᱟᱱᱟᱨ ᱪᱟᱹᱞᱩ ᱜᱟᱱᱚᱜᱼᱟ ᱚᱸᱰᱮ, ᱥᱮ ᱪᱮᱫ ᱞᱮᱠᱟ? ᱪᱟᱹᱞᱩ ᱜᱟᱱᱚᱜᱼᱟ᱾ ᱚᱸᱰᱮ ᱠᱟᱹᱴᱤᱡ ᱞᱤᱧ ᱵᱟᱰᱟᱭ ᱥᱟᱱᱟᱭᱮᱫ ᱞᱤᱧᱟ, ᱯᱟᱨᱴ ᱴᱟᱭᱤᱢ ᱡᱚᱵ ᱢᱟᱱᱮ ᱫᱚ ᱚᱱᱠᱟ ᱪᱮᱫ ᱞᱮᱠᱟ ᱴᱟᱭᱤᱢ ᱠᱚ ᱨᱮᱱᱟᱜ ᱚᱱᱟ ᱡᱟᱦᱟᱱᱟᱜ ᱠᱚ ᱴᱟᱭᱤᱢ ᱴᱮᱵᱤᱞ ᱠᱚ ᱢᱮᱱᱟᱜᱼᱟ ᱥᱮ ᱚᱠᱟ ᱫᱚ ᱯᱟᱨᱴ ᱴᱟᱭᱤᱢ ᱠᱚ ᱢᱮᱱᱟᱜᱼᱟ? ᱥᱴᱩᱰᱮᱱᱴ ᱱᱚᱰᱮ ᱫᱚ ᱯᱩᱱ ᱨᱚᱠᱚᱢᱟᱜ ᱡᱚᱵ ᱢᱮᱱᱟᱜᱼᱟ᱾ ᱟᱪᱪᱷᱟ᱾ ᱢᱤᱫᱴᱮᱱ ᱫᱚ ᱦᱩᱭᱩᱜ ᱠᱟᱱᱟ ᱣᱟᱨᱠᱤᱝ ᱥᱴᱩᱰᱮᱱᱴ, ᱢᱟᱱᱮ ᱣᱟᱨᱠᱤᱝ ᱥᱴᱩᱰᱮᱱᱴ ᱫᱚ ᱦᱩᱭᱩᱜ ᱠᱟᱱᱟ ᱠᱷᱟᱹᱞᱤ ᱥᱴᱩᱰᱮᱱᱴ ᱞᱟᱹᱜᱤᱫ ᱜᱮ ᱵᱷᱮᱠᱮᱱᱥᱤ ᱠᱳᱢᱯᱟᱱᱤ ᱩᱰᱩᱠᱟᱭ, ᱚᱱᱟ ᱫᱚ ᱠᱚᱢᱯᱟᱞᱥᱟᱨᱤ, ᱱᱚᱰᱮ ᱠᱳᱢᱯᱟᱱᱤ ᱩᱰᱩᱠ ᱛᱮᱜᱮ ᱦᱩᱭᱩᱜ ᱛᱟᱭᱟ᱾ ᱟᱪᱪᱷᱟ, ᱟᱪᱪᱷᱟ, ᱟᱪᱪᱷᱟ᱾ ᱩᱱᱤ ᱜᱤᱫᱽᱨᱟᱹ ᱠᱚ ᱦᱟᱛᱟᱣ ᱦᱩᱭᱩᱜ ᱛᱟᱭᱟ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱜ ᱠᱟᱱᱟ, ᱩᱱᱤ ᱦᱟᱭᱟᱨ ᱦᱩᱭᱩᱜ ᱛᱟᱭ ᱜᱮᱭᱟ᱾ ᱟᱫᱚ ᱢᱤᱫᱴᱮᱱ ᱢᱟ ᱦᱩᱭᱱᱟ ᱯᱷᱩᱞ ᱴᱟᱭᱤᱢ ᱡᱚᱵ, ᱟᱨ ᱯᱟᱨᱴ ᱴᱟᱭᱤᱢ ᱡᱚᱵ ᱫᱚ ᱟᱹᱰᱤ ᱨᱚᱠᱚᱢ ᱯᱟᱨᱴ ᱴᱟᱭᱤᱢ ᱧᱟᱢᱚᱜᱼᱟ᱾ ᱟᱨ ᱢᱤᱫᱴᱮᱱ ᱡᱚᱵ ᱢᱮᱱᱟᱜᱼᱟ, ᱚᱱᱟ ᱫᱚᱠᱚ ᱢᱮᱛᱟᱜ ᱠᱟᱱᱟ ᱦᱚᱞᱤᱰᱮ ᱡᱚᱵ᱾ ᱚᱱᱟ ᱫᱚ ᱦᱚᱞᱤᱰᱮ ᱡᱚᱵ ᱨᱮᱫᱚ ᱟᱹᱰᱤ ᱯᱩᱭᱥᱟᱹ ᱠᱚ ᱮᱢᱚᱜᱼᱟ᱾ ᱟᱹᱵᱤᱱ 3 ᱪᱟᱸᱫᱚ ᱠᱟᱹᱢᱤ ᱵᱤᱱ, ᱢᱟᱱᱮ 1 ᱵᱚᱪᱷᱚᱨ ᱨᱮᱱᱟᱜ ᱠᱷᱚᱨᱪᱟ ᱵᱤᱱ ᱧᱟᱢᱟ᱾ ᱠᱷᱚᱨᱪᱟ ᱵᱤᱱ ᱩᱰᱩᱠ ᱫᱟᱲᱮᱭᱟᱜᱼᱟ ᱟᱨᱠᱤ᱾ ᱟᱪᱪᱷᱟ, ᱟᱪᱪᱷᱟ᱾ ᱩᱰᱩᱠᱚᱜ ᱛᱟᱵᱤᱱᱟ ᱟᱨᱠᱤ᱾ ᱚᱱᱟ ᱠᱚᱦᱚᱸ ᱟᱹᱰᱤ ᱥᱴᱩᱰᱮᱱᱴ ᱠᱚ ᱠᱚᱨᱟᱣᱟ, ᱵᱟᱠᱚ ᱠᱟᱹᱢᱤᱭᱟ ᱯᱩᱨᱟᱹ ᱵᱚᱪᱷᱚᱨ, ᱠᱷᱟᱹᱞᱤ ᱚᱱᱟ ᱚᱠᱟ ᱪᱷᱩᱴᱤ ᱥᱚᱢᱚᱭ ᱛᱟᱦᱮᱱᱟ ᱟᱨᱠᱤ, ᱥᱮᱢᱤᱥᱴᱟᱨ ᱜᱮᱯ ᱠᱚ ᱛᱟᱦᱮᱱᱟ, ᱚᱱᱟ ᱥᱚᱢᱚᱭ ᱨᱮᱜᱮ ᱥᱴᱩᱰᱮᱱᱴ ᱠᱚ ᱠᱟᱹᱢᱤᱭᱟ ᱟᱨᱠᱤ᱾ ᱵᱟᱦ, ᱟᱹᱰᱤ ᱵᱷᱟᱹᱜᱤ ᱥᱤᱥᱴᱮᱢ᱾ ᱛᱚ ᱠᱟᱹᱢᱤ ᱠᱚᱫᱚ ᱟᱹᱰᱤ ᱨᱚᱠᱚᱢ ᱠᱟᱹᱢᱤ ᱢᱮᱱᱟᱜᱼᱟ᱾ ᱨᱮᱥᱴᱩᱨᱮᱱᱴ ᱠᱚᱨᱮ ᱜᱮ ᱵᱮᱥᱤ ᱠᱚ ᱠᱟᱹᱢᱤᱭᱟ ᱥᱴᱩᱰᱮᱱᱴ ᱠᱚᱫᱚ, ᱠᱟᱨᱚᱱ ᱚᱱᱟ ᱫᱚ ᱟᱹᱰᱤ ᱞᱚᱜᱚᱱ ᱠᱟᱹᱢᱤ ᱧᱟᱢᱚᱜᱼᱟ ᱟᱨ ᱠᱟᱹᱢᱤ ᱨᱮᱱᱟᱜ ᱪᱟᱯ ᱦᱚᱸ ᱵᱟᱝ ᱛᱟᱦᱮᱱᱟ᱾ ᱦᱳᱭ, ᱟᱫᱚ ᱦᱳᱭ, ᱚᱱᱟᱜᱮ ᱩᱱᱠᱩ ᱡᱟᱦᱟᱸ ᱟᱵᱚᱨᱮᱱ ᱥᱴᱩᱰᱮᱱᱴ ᱞᱟᱹᱜᱤᱫ ᱛᱮ ᱥᱚᱞᱤᱭᱩᱥᱚᱱ ᱚᱠᱟ ᱞᱟᱝ ᱜᱟᱞᱢᱟᱨᱟᱜ ᱛᱟᱦᱮᱸᱫ, ᱢᱮᱱ ᱯᱚᱭᱮᱱᱴ ᱴᱟᱜ᱾ ᱟᱫᱚ ᱟᱹᱞᱤᱧ ᱫᱚ ᱢᱤᱫᱴᱟᱝ ᱠᱟᱛᱷᱟ ᱜᱮᱞᱤᱧ ᱞᱟᱹᱭᱟ, ᱟᱹᱞᱤᱧ ᱡᱩᱫᱤ ᱞᱤᱧ ᱠᱚᱨᱟᱣ ᱫᱟᱲᱮ ᱟᱠᱟᱫᱼᱟ, ᱡᱟᱦᱟᱸᱭ ᱜᱮᱠᱚ ᱠᱚᱨᱟᱣ ᱫᱟᱲᱮᱭᱟᱜᱼᱟ, ᱱᱚᱰᱮ ᱦᱮᱡ ᱠᱟᱛᱮ ᱠᱚ ᱯᱟᱲᱦᱟᱣ ᱫᱟᱲᱮᱭᱟᱜᱼᱟ᱾ ᱚᱱᱟ ᱡᱤᱱᱤᱥᱴᱟ ᱟᱹᱞᱤᱧ ᱫᱚᱞᱤᱧ ᱢᱚᱱᱮᱭᱟ ᱱᱤᱡᱮ ᱛᱮᱫᱚ ᱟᱹᱞᱤᱧ ᱫᱚ ᱠᱷᱩᱵ ᱵᱨᱤᱞᱤᱭᱟᱱᱴ ᱥᱴᱩᱰᱮᱱᱴ ᱵᱟᱝ ᱠᱟᱱᱟᱞᱤᱧ, ᱠᱷᱩᱵ, ᱢᱟᱱᱮ ᱪᱮᱫ ᱞᱤᱧ ᱞᱟᱹᱭᱟ, ᱟᱹᱰᱤ ᱮᱵᱷᱟᱨᱮᱡᱽ ᱥᱴᱩᱰᱮᱱᱴ ᱠᱟᱱᱟᱞᱤᱧ᱾ ᱟᱹᱞᱤᱧ ᱠᱷᱚᱱᱟᱜ ᱟᱹᱰᱤ ᱵᱷᱟᱜᱮ ᱵᱷᱟᱜᱮ ᱥᱴᱩᱰᱮᱱᱴ ᱢᱮᱱᱟᱜ ᱠᱚᱣᱟ, ᱤᱱᱴᱮᱞᱤᱡᱮᱱᱴ ᱥᱴᱩᱰᱮᱱᱴ ᱢᱮᱱᱟᱜ ᱠᱚᱣᱟ ᱟᱵᱚ ᱠᱷᱮᱨᱣᱟᱞ ᱥᱚᱢᱟᱡᱽ ᱨᱮ, ᱴᱷᱤᱠ ᱜᱮᱭᱟ᱾ ᱛᱚ ᱩᱱᱠᱩ ᱡᱩᱫᱤ ᱠᱚ ᱢᱚᱱᱮᱭᱟ, ᱠᱟᱨᱚᱱ ᱟᱵᱚᱣᱟᱜ ᱤᱱᱰᱤᱭᱟ ᱨᱮᱫᱚ ᱡᱚᱵ ᱢᱟᱨᱠᱮᱴ ᱥᱮ ᱟᱱᱮᱢᱯᱞᱚᱭᱢᱮᱱᱴ ᱡᱤᱱᱤᱥᱴᱟ ᱟᱹᱰᱤ ᱵᱟᱹᱲᱛᱤᱜ ᱠᱟᱱᱟ, ᱴᱷᱤᱠ ᱜᱮᱭᱟ᱾ ᱟᱹᱰᱤ ᱠᱳᱣᱟᱞᱤᱯᱷᱟᱭᱤᱰ ᱥᱴᱩᱰᱮᱱᱴ ᱠᱚ ᱢᱮᱱᱟᱜ ᱠᱚ ᱨᱮᱦᱚᱸ, ᱟᱹᱰᱤ ᱠᱳᱣᱟᱞᱤᱯᱷᱟᱭᱤᱰ ᱯᱟᱲᱦᱟᱣ ᱠᱟᱛᱮ ᱢᱮᱱᱟᱜ ᱠᱚ ᱨᱮᱦᱚᱸ, ᱩᱱᱠᱩ ᱫᱚ ᱡᱟᱭᱦᱳᱠ 20-30 ᱦᱟᱡᱟᱨ ᱴᱟᱠᱟ ᱵᱟ ᱚᱱᱠᱟᱱ ᱢᱤᱫᱴᱮᱱ ᱟᱹᱰᱤ ᱠᱚᱢ ᱥᱮᱞᱟᱨᱤ ᱛᱮ ᱩᱱᱠᱩ ᱫᱚ ᱚᱱᱟ ᱫᱚ ᱱᱮᱡᱽᱡᱚ ᱵᱟᱠᱚ ᱧᱟᱢᱮᱫᱼᱟ ᱟᱨᱠᱤ, ᱚᱱᱠᱟᱛᱮ ᱠᱟᱹᱢᱤ ᱦᱩᱭᱩᱜ ᱠᱟᱱ ᱛᱟᱠᱚᱣᱟ᱾ ᱛᱚ ᱩᱱᱠᱩ ᱡᱩᱫᱤ ᱟᱵᱚ ᱥᱚᱢᱟᱡᱽ ᱨᱮ ᱡᱩᱫᱤ ᱡᱟᱦᱟᱸᱭ ᱚᱱᱠᱟ ᱠᱚ ᱢᱚᱱᱮᱭᱮᱫᱼᱟ ᱡᱮ ᱦᱮᱸ ᱟᱞᱮ ᱧᱮᱞ ᱫᱟᱲᱮᱭᱟᱜᱼᱟ ᱞᱮ, ᱚᱱᱠᱟ ᱟᱞᱮ ᱠᱚᱨᱟᱣ ᱫᱟᱲᱮᱭᱟᱜᱼᱟ ᱞᱮ, ᱛᱟᱦᱞᱮ ᱚᱱᱟ ᱡᱟᱨᱢᱟᱱᱤ ᱨᱮ ᱦᱮᱡ ᱠᱟᱛᱮ ᱩᱱᱠᱩ ᱠᱚᱨᱟᱣ ᱧᱮᱞ ᱫᱟᱲᱮᱭᱟᱜᱼᱟ ᱟᱨᱠᱤ, ᱯᱟᱲᱦᱟᱣ᱾ ᱪᱟᱹᱠᱨᱤ ᱨᱮᱱᱟᱜ ᱦᱚᱸ ᱟᱹᱰᱤ ᱱᱚᱰᱮ ᱟᱹᱰᱤ ᱳᱯᱮᱱᱤᱝ ᱢᱮᱱᱟᱜᱼᱟ᱾ ᱠᱷᱟᱥ ᱠᱟᱨᱠᱮ ᱱᱚᱰᱮ ᱫᱚ ᱡᱩᱫᱤ ᱟᱹᱵᱤᱱ ᱤᱧᱡᱤᱱᱤᱭᱟᱨᱤᱝ ᱵᱮᱠᱜᱨᱟᱣᱩᱱᱰ ᱠᱷᱚᱱᱟᱜ ᱦᱮᱱᱟᱜ ᱵᱤᱱᱟ ᱥᱮ IT background ᱠᱷᱚᱱᱟᱜ, ᱛᱟᱦᱞᱮ ᱟᱹᱵᱤᱱ ᱫᱚ ᱢᱟᱱᱮ ᱞᱚᱯᱷᱟ ᱠᱟᱛᱮ ᱠᱚ ᱦᱟᱛᱟᱣ ᱵᱤᱱᱟ ᱱᱚᱰᱮ ᱨᱮᱱ ᱠᱳᱢᱯᱟᱱᱤ᱾ ᱟᱪᱪᱷᱟ, ᱟᱪᱪᱷᱟ᱾ ᱡᱟᱠ ᱜᱮ, ᱱᱚᱣᱟ ᱟᱹᱰᱤ ᱟᱹᱵᱤᱱ ᱪᱮᱫ ᱠᱚ ᱢᱮᱛᱟᱜᱼᱟ, ᱢᱟᱨᱟᱝ ᱦᱨᱤᱫᱚᱭ ᱞᱮᱠᱟᱛᱮ ᱵᱤᱱ ᱜᱟᱞᱢᱟᱨᱟᱣ ᱠᱮᱜᱼᱟ ᱡᱮ ᱟᱹᱵᱤᱱ ᱫᱚ ᱩᱱᱟᱹᱜ ᱵᱷᱟᱹᱜᱤ ᱵᱟᱝ ᱵᱤᱱ ᱞᱟᱹᱭᱩᱜ ᱠᱟᱱ ᱨᱮᱦᱚᱸ, ᱡᱟᱦᱟᱸ ᱠᱟᱱ ᱜᱮ, ᱮᱱᱛᱮ ᱨᱮᱦᱚᱸ ᱚᱱᱟ ᱥᱟᱹᱨᱤ ᱠᱟᱛᱷᱟ ᱜᱮ᱾ ᱟᱹᱰᱤ ᱨᱚᱠᱚᱢ ᱥᱴᱩᱰᱮᱱᱴ ᱢᱮᱱᱟᱜ ᱠᱚᱣᱟ, ᱱᱚᱣᱟ ᱦᱚᱸ ᱥᱟᱹᱨᱤ ᱠᱟᱛᱷᱟ, ᱟᱹᱰᱤ ᱵᱷᱟᱹᱜᱤ ᱵᱚᱦᱚᱜ ᱟᱱ ᱜᱤᱫᱽᱨᱟᱹ ᱛᱟᱦᱮᱱ ᱛᱩᱞᱩᱡ ᱛᱮᱦᱚᱸ ᱟᱵᱚ ᱤᱱᱰᱤᱭᱟ ᱨᱮᱫᱚ ᱚᱱᱟ ᱦᱤᱥᱟᱹᱵ ᱛᱮ ᱚᱱᱟ ᱨᱮᱭᱟᱜ ᱵᱷᱮᱞᱩ ᱵᱟᱠᱚ ᱧᱟᱢᱮᱫ ᱜᱮᱭᱟ᱾ ᱛᱚ ᱟᱨ ᱱᱚᱰᱮ ᱢᱤᱫᱴᱟᱝ ᱞᱟᱹᱭ ᱛᱮᱭᱟᱜ ᱠᱟᱛᱷᱟ, ᱡᱩᱫᱤ ᱱᱤᱛ ᱦᱚᱸ ᱡᱩᱫᱤ ᱟᱹᱵᱤᱱ ᱚᱱᱟ ᱥᱚᱞᱤᱭᱩᱥᱚᱱ ᱵᱤᱱ ᱮᱢᱟ ᱠᱚᱣᱟ ᱥᱴᱩᱰᱮᱱᱴᱥ ᱠᱚ, ᱛᱟᱦᱚᱞᱮ ᱠᱤ ᱟᱹᱵᱤᱱᱟᱜ ᱥᱳᱥᱟᱞ ᱢᱤᱰᱤᱭᱟ ᱨᱮ ᱵᱟᱝᱠᱷᱟᱱ ᱟᱹᱵᱤᱱᱟᱜ ᱚᱠᱟ ᱨᱮᱠᱚ ᱠᱚᱱᱴᱟᱠᱴ ᱞᱮᱠᱷᱟᱱ ᱟᱹᱵᱤᱱ ᱥᱟᱞᱟᱜ ᱟᱨᱦᱚᱸ ᱰᱤᱴᱮᱞᱥ ᱠᱚ ᱟᱞᱳᱪᱚᱱᱟ ᱫᱟᱲᱮᱭᱟᱜᱼᱟ, ᱚᱱᱟ ᱢᱤᱫᱴᱟᱝ ᱵᱤᱱ ᱞᱟᱹᱭ ᱫᱚᱦᱚ ᱠᱟᱜ ᱠᱷᱟᱱ᱾ ᱡᱟᱦᱟᱸᱭ ᱜᱮ ᱡᱩᱫᱤ ᱢᱚᱱᱮ ᱠᱟᱜ ᱵᱤᱱ, ᱡᱟᱦᱟᱸᱭ ᱜᱮ ᱱᱚᱣᱟ ᱤᱱᱴᱟᱨᱵᱷᱤᱭᱩ ᱠᱚ ᱧᱮᱞᱮᱜᱼᱟ, ᱟᱹᱵᱤᱱᱟᱜ ᱯᱞᱟᱴᱯᱷᱚᱨᱢ ᱨᱮ ᱤᱱᱴᱟᱨᱵᱷᱤᱭᱩ ᱠᱚ ᱧᱮᱞᱮᱜᱼᱟ, ᱩᱱᱠᱩ ᱫᱚ ᱟᱹᱞᱤᱧ ᱥᱟᱞᱟᱜ ᱯᱷᱮᱥᱵᱩᱠ ᱨᱮᱦᱚᱸ ᱢᱮᱱᱟᱜ ᱞᱤᱧᱟ, ᱟᱹᱞᱤᱧᱟᱜ ᱢᱤᱫᱴᱟᱝ ᱯᱮᱡᱽ ᱦᱚᱸ ᱢᱮᱱᱟᱜᱼᱟ, ᱟᱹᱞᱤᱧ ᱤᱱᱥᱴᱟᱜᱨᱟᱢ ᱨᱮᱦᱚᱸ ᱢᱮᱱᱟᱜ ᱞᱤᱧᱟ, ᱟᱨ ᱡᱩᱫᱤ ᱚᱯᱷᱤᱥᱤᱭᱟᱞᱤ ᱵᱷᱟᱵᱛᱮ ᱡᱟᱦᱟᱸᱭ ᱠᱚ ᱡᱳᱜᱟᱡᱳᱜᱽ ᱥᱟᱱᱟᱭᱮᱫ ᱞᱤᱧᱟ ᱟᱹᱞᱤᱧ ᱥᱟᱞᱟᱜ, ᱟᱹᱞᱤᱧ ᱞᱤᱝᱠᱰᱤᱱ ᱨᱮᱦᱚᱸ ᱢᱮᱱᱟᱜ ᱞᱤᱧᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱛᱟᱦᱚᱞᱮ ᱚᱱᱟ ᱠᱚ ᱞᱤᱝᱠ ᱨᱮᱱᱟᱜ ᱚᱱᱠᱟ ᱫᱚ ᱱᱟᱦᱟᱜ ᱱᱚᱣᱟ ᱰᱤᱥᱠᱨᱤᱯᱥᱚᱱ ᱵᱚᱠᱥ ᱨᱮᱦᱚᱸ ᱮᱢ ᱠᱟᱜ ᱦᱩᱭᱩᱜᱼᱟ ᱵᱟᱝᱠᱷᱟᱱ᱾ ᱦᱚᱸ, ᱚᱱᱟ ᱦᱚᱸ ᱱᱟᱯᱟᱭᱚᱜ ᱜᱮᱭᱟ, ᱚᱱᱟ ᱦᱚᱸ ᱱᱟᱯᱟᱭᱚᱜ ᱜᱮᱭᱟ᱾ ᱛᱚ ᱟᱭᱢᱟ ᱥᱟᱨᱦᱟᱣ᱾ ᱢᱤᱫ ᱠᱟᱛᱷᱟ ᱨᱮ ᱱᱚᱣᱟ ᱞᱤᱧ ᱢᱮᱱᱟ, ᱛᱮᱦᱮᱧ ᱟᱹᱵᱤᱱ ᱵᱟᱨᱦᱮ ᱫᱤᱥᱚᱢ ᱨᱮ ᱪᱟᱞᱟᱣ ᱠᱟᱛᱮ ᱟᱹᱵᱤᱱᱟᱜ ᱢᱚᱱᱮ ᱨᱤᱠᱤᱲ ᱥᱮ ᱢᱚᱱᱮ ᱨᱮ ᱠᱮᱴᱮᱡ ᱛᱟᱦᱮᱸ ᱠᱟᱱᱟ ᱢᱮᱱᱛᱮ, ᱟᱹᱵᱤᱱᱟᱜ ᱢᱚᱱᱮ ᱨᱮ ᱠᱩᱠᱢᱩ ᱛᱟᱦᱮᱸ ᱠᱟᱱᱟ ᱢᱮᱱᱛᱮ, ᱟᱹᱵᱤᱱ ᱚᱱᱟ ᱵᱤᱱ ᱥᱟᱠᱥᱮᱥ ᱤᱫᱤ ᱫᱟᱲᱮᱭᱟᱜ ᱠᱟᱱᱟ, ᱢᱤᱫᱴᱟᱝ ᱡᱟᱭᱜᱟ ᱵᱤᱱ ᱞᱟᱦᱟ ᱤᱫᱤᱜᱼᱟ, ᱟᱞᱮ ᱞᱮ ᱟᱥᱚᱜᱼᱟ ᱥᱟᱱᱟᱢ ᱠᱚ᱾ ᱚᱱᱟ ᱞᱟᱦᱟ ᱛᱟᱞᱟᱛᱮ ᱟᱹᱵᱤᱱ ᱥᱟᱶᱛᱮ ᱟᱵᱚ ᱥᱟᱶᱛᱟ ᱥᱟᱶᱛᱮ ᱟᱵᱚ ᱥᱟᱱᱟᱢ ᱡᱟᱦᱟᱸ ᱛᱤᱱᱟᱹᱜ ᱥᱟᱱᱛᱟᱲ ᱜᱤᱫᱽᱨᱟᱹ ᱠᱚ ᱢᱮᱱᱟᱜ ᱠᱚᱣᱟ, ᱩᱱᱠᱩ ᱦᱚᱸᱠᱚ ᱩᱯᱠᱟᱹᱨᱚᱜᱼᱟ᱾ ᱚᱱᱟ ᱫᱚ ᱟᱹᱵᱤᱱᱟᱜ ᱠᱟᱹᱢᱤ ᱦᱚᱨᱟ ᱨᱮᱱᱟᱜ ᱢᱳᱴᱤᱵᱷᱮᱥᱚᱱ ᱛᱮ, ᱵᱟᱝᱠᱷᱟᱱ ᱫᱚ ᱟᱹᱵᱤᱱᱟᱜ ᱠᱟᱹᱢᱤ ᱦᱚᱨᱟ ᱨᱮᱱᱟᱜ ᱚᱨᱥᱚᱝ ᱛᱮ, ᱚᱱᱟ ᱟᱞᱮ ᱞᱮ ᱟᱥᱚᱜᱼᱟ᱾ ᱟᱹᱰᱤ ᱟᱹᱰᱤ ᱥᱟᱨᱦᱟᱣ, ᱜᱚᱨᱚᱵᱽ ᱠᱟᱱᱟ ᱵᱤᱱ ᱢᱤᱫᱴᱟᱝ ᱟᱹᱵᱤᱱ ᱪᱟᱞᱟᱣ ᱠᱟᱛᱮ ᱩᱱᱟᱹᱜ ᱥᱴᱨᱟᱜᱟᱞ ᱠᱟᱛᱮ ᱨᱮᱦᱚᱸ, ᱩᱱᱟᱹᱜ ᱯᱨᱚᱵᱞᱮᱢ ᱨᱮ ᱯᱷᱮᱥ ᱠᱟᱛᱮ ᱨᱮᱦᱚᱸ ᱟᱹᱵᱤᱱ ᱪᱟᱞᱟᱣ ᱠᱟᱛᱮ ᱵᱤᱱ ᱠᱟᱹᱢᱤᱭᱮᱫᱼᱟ᱾ ᱟᱹᱰᱤ ᱥᱟᱨᱦᱟᱣ ᱤᱧ ᱯᱟᱦᱴᱟ ᱠᱷᱚᱱᱟᱜ ᱦᱚᱸ, ᱥᱟᱶᱛᱮ ᱥᱟᱱᱟᱢ ᱠᱚ ᱯᱟᱦᱴᱟ ᱠᱷᱚᱱᱟᱜ ᱦᱚᱸ᱾ ᱛᱚ ᱵᱟᱝᱟ, ᱟᱹᱞᱤᱧᱟᱜ ᱫᱚ ᱟᱵᱚ ᱤᱱᱰᱟᱥᱴᱨᱤ ᱞᱟᱦᱟ ᱤᱫᱤᱜ ᱢᱟ, ᱦᱮᱸ ᱥᱮ? ᱟᱹᱵᱤᱱ ᱵᱤᱱ ᱠᱟᱹᱢᱤᱭᱟ, ᱟᱹᱵᱤᱱ ᱢᱤᱫᱴᱮᱱ ᱴᱨᱮᱰᱢᱟᱨᱠ ᱠᱟᱱᱟ ᱵᱤᱱ ᱟᱵᱚᱱ ᱤᱱᱰᱟᱥᱴᱨᱤ ᱞᱟᱹᱜᱤᱫ, ᱦᱮᱸ ᱥᱮ? ᱛᱚ ᱟᱹᱵᱤᱱ ᱱᱤᱛᱚᱜ ᱫᱚ ᱪᱮᱫᱠᱟ ᱯᱨᱚᱡᱮᱠᱴ, ᱚᱠᱟ ᱠᱚ ᱡᱤᱱᱤᱥ ᱤᱫᱤ ᱠᱟᱛᱮ ᱪᱤᱠᱟᱹᱛᱮ ᱵᱤᱱ ᱤᱱᱰᱟᱥᱴᱨᱤ ᱞᱟᱦᱟ ᱤᱫᱤ ᱢᱟ, ᱪᱮᱫᱠᱟ ᱵᱤᱱ ᱪᱤᱱᱛᱟᱹ ᱟᱠᱟᱫᱼᱟ, ᱪᱮᱫ ᱵᱤᱱ ᱠᱟᱹᱢᱤᱭᱟ ᱚᱱᱟ ᱤᱫᱤ ᱠᱟᱛᱮ? ᱚᱱᱠᱟ ᱢᱟ ᱟᱹᱵᱤᱱ ᱦᱚᱸ ᱯᱟᱞᱮᱱ ᱠᱟᱹᱴᱤᱡ ᱠᱟᱹᱴᱤᱡ ᱴᱟᱪ ᱨᱮ ᱢᱮᱱᱟᱜ ᱵᱤᱱ ᱜᱮᱭᱟ, ᱧᱮᱞᱮᱫ ᱜᱮᱭᱟ ᱵᱤᱱ ᱟᱵᱚᱣᱟᱜ ᱡᱟᱦᱟᱸ ᱱᱤᱛᱚᱜ ᱥᱟᱱᱛᱟᱞᱤ ᱢᱤᱭᱩᱡᱤᱠ ᱫᱩᱱᱤᱭᱟᱹ ᱥᱮ ᱢᱤᱭᱩᱡᱤᱠ ᱣᱟᱨᱞᱰ ᱨᱮ ᱡᱟᱦᱟᱸ ᱦᱩᱭᱩᱜ ᱠᱟᱱᱟ᱾ ᱟᱫᱚ ᱚᱱᱟ ᱛᱟᱞᱟᱛᱮ ᱡᱟᱦᱟᱸ ᱡᱟᱦᱟᱸ ᱠᱚ ᱡᱟᱭᱜᱟ ᱨᱮ ᱟᱹᱞᱤᱧ ᱞᱤᱧ ᱧᱮᱞ ᱟᱠᱟᱫᱼᱟ ᱡᱮ ᱠᱟᱹᱴᱤᱡ ᱦᱚᱭᱛᱳ ᱵᱟᱵᱚᱱ ᱧᱮᱞ ᱧᱟᱢ ᱜᱚᱫᱮᱜᱼᱟ, ᱵᱟᱵᱚᱱ ᱢᱮᱫ ᱞᱩᱛᱩᱨ ᱜᱚᱫᱟᱜ ᱠᱟᱱᱟ, ᱟᱫᱚ ᱚᱱᱟ ᱠᱚᱨᱮ ᱜᱮ ᱩᱭᱦᱟᱹᱨ ᱜᱚᱫ ᱠᱷᱟᱱ ᱞᱤᱧ ᱚᱱᱠᱟᱱᱟᱜ ᱠᱚᱜᱮ ᱞᱤᱧ ᱵᱮᱱᱟᱣ ᱤᱫᱤᱭᱟ ᱱᱤᱛᱚᱜ ᱫᱚ᱾ ᱟᱫᱚ ᱱᱤᱛᱚᱜ ᱢᱟ ᱚᱱᱟ ᱦᱤᱥᱟᱹᱵ ᱛᱮ ᱱᱚᱜᱼᱚᱭ ᱛᱟᱞᱟᱨᱮ ᱱᱟᱦᱟᱜ ᱥᱟᱱᱛᱟᱞᱤ ᱠᱤᱰᱥ ᱡᱟᱦᱟᱸ ᱤᱭᱩᱴᱤᱭᱩᱵ ᱪᱮᱱᱮᱞ ᱪᱮᱛᱟᱱ ᱛᱮ ᱡᱟᱦᱟᱸ ᱥᱮᱨᱮᱧ ᱠᱚ ᱦᱩᱭᱩᱜ ᱠᱟᱱ ᱛᱟᱦᱮᱸᱫ, ᱟᱫᱚ ᱵᱚᱱ ᱧᱮᱞ ᱵᱟᱲᱟ ᱠᱮᱫᱼᱟ ᱞᱤᱧ ᱡᱮ ᱟᱵᱚ ᱠᱤᱰᱥ ᱨᱤᱞᱮᱴᱮᱰ ᱯᱨᱚᱰᱟᱠᱥᱚᱱ ᱠᱚᱫᱚ ᱡᱟᱹᱥᱛᱤ ᱵᱟᱝ ᱩᱰᱩᱠᱚᱜ ᱠᱟᱱ ᱛᱟᱦᱮᱸᱫ ᱟᱵᱚᱣᱟᱜ ᱥᱟᱱᱛᱟᱞᱤ ᱨᱮ᱾ ᱠᱤᱰᱥ ᱨᱤᱞᱮᱴᱮᱰ ᱡᱟᱦᱟᱸ ᱫᱚ ᱦᱩᱭᱩᱜ ᱠᱟᱱᱟ ᱟᱵᱚᱨᱮᱱ ᱠᱤᱰᱥ ᱪᱮᱛᱟᱱ ᱨᱮ ᱯᱨᱚᱰᱟᱠᱥᱚᱱ ᱠᱚ, ᱵᱟᱝᱠᱷᱟᱱ ᱠᱤᱰᱥ ᱚᱱᱟ ᱨᱮᱠᱚ ᱮᱴᱨᱟᱠᱥᱚᱱ ᱠᱚ ᱦᱤᱡᱩᱜ ᱢᱟ᱾ ᱱᱤᱛᱚᱜ ᱢᱟ ᱱᱚᱣᱟ ᱡᱩᱜᱽ ᱨᱮ, ᱱᱮᱴ ᱡᱩᱜᱽ ᱨᱮ ᱢᱳᱵᱟᱭᱤᱞ ᱡᱷᱚᱛᱚ ᱚᱲᱟᱜ ᱨᱮᱜᱮ ᱚᱲᱟᱜ ᱨᱮ ᱦᱩᱭ ᱟᱠᱟᱱᱟ᱾ ᱟᱫᱚ ᱠᱟᱹᱴᱤᱡ ᱠᱟᱹᱴᱤᱡ ᱜᱤᱫᱽᱨᱟᱹ ᱠᱚ ᱡᱷᱚᱛᱚ ᱢᱟᱱᱮ ᱡᱟᱯᱟᱱ ᱡᱟᱦᱟᱸ ᱦᱩᱭᱩᱜ ᱠᱟᱱᱟ ᱪᱟᱭᱱᱤᱡᱽ ᱵᱟᱝᱠᱷᱟᱱ ᱡᱟᱯᱟᱱᱤᱡᱽ ᱡᱟᱦᱟᱸ ᱠᱟᱨᱴᱩᱱ ᱠᱚ ᱦᱩᱭᱩᱜᱼᱟ, ᱚᱱᱟ ᱠᱚ ᱦᱤᱱᱫᱤ ᱛᱮ ᱰᱟᱵ ᱠᱟᱛᱮ ᱡᱟᱦᱟᱸ ᱠᱚ, ᱚᱱᱟ ᱠᱚᱨᱮ ᱜᱮ ᱠᱚ ᱜᱤᱫᱽᱨᱟᱹ ᱠᱚᱠᱚ ᱢᱤᱫ ᱠᱟᱛᱷᱟ ᱨᱮ ᱚᱱᱛᱮ ᱜᱮᱠᱚ ᱢᱚᱦᱰᱟᱜ ᱠᱟᱱᱟ᱾ ᱟᱫᱚ ᱚᱱᱟᱛᱮ ᱪᱤᱠᱟᱹᱜ ᱠᱟᱱᱟ, ᱩᱱᱠᱩ ᱟᱵᱚᱣᱟᱜ ᱠᱟᱞᱪᱟᱨ ᱠᱚᱨᱮ ᱠᱷᱚᱱᱟᱜ ᱟᱹᱰᱤ ᱜᱟᱱ ᱠᱚ ᱰᱤᱴᱟᱪᱚᱜ ᱠᱟᱱ ᱞᱮᱠᱟ ᱵᱷᱟᱹᱵᱤ ᱠᱟᱱᱟ᱾ ᱛᱚ ᱚᱱᱟ ᱠᱚ ᱪᱤᱱᱛᱟᱹ ᱠᱟᱛᱮ ᱵᱟᱝᱟ ᱠᱤᱪᱷᱩ ᱜᱟᱱ ᱮᱢᱚᱱ ᱠᱤᱪᱷᱩ ᱯᱨᱚᱰᱟᱠᱥᱚᱱ ᱛᱟᱦᱮᱱ ᱢᱟ, ᱥᱟᱱᱛᱟᱞᱤ ᱪᱮᱛᱟᱱ ᱛᱮ ᱡᱩᱫᱤ ᱜᱤᱫᱽᱨᱟᱹ ᱠᱚ ᱜᱚᱦᱚᱲ ᱟᱹᱜᱩ ᱜᱟᱱᱚᱜᱼᱟ, ᱛᱟᱦᱚᱞᱮ ᱩᱱᱠᱩ ᱱᱚᱣᱟ ᱨᱮᱦᱚᱸ ᱠᱚ ᱧᱮᱞ ᱛᱟᱞᱟᱛᱮ ᱟᱵᱚᱣᱟᱜ ᱠᱟᱞᱪᱟᱨ ᱥᱟᱞᱟᱜ ᱦᱚᱸᱠᱚ ᱴᱟᱪ ᱠᱚ ᱛᱟᱦᱮᱱᱟ, ᱡᱮ ᱟᱵᱚᱣᱟᱜ ᱪᱮᱛᱟᱱ ᱨᱮ ᱫᱩᱞᱟᱹᱲ ᱴᱟᱜ ᱡᱤᱭᱟᱹᱲ ᱛᱟᱦᱮᱱ ᱛᱟᱠᱚᱣᱟ, ᱵᱟᱝ ᱟᱵᱚᱣᱟᱜ ᱦᱚᱸ ᱡᱤᱱᱤᱥ ᱢᱮᱱᱟᱜᱼᱟ᱾ ᱛᱚ ᱚᱱᱟ ᱠᱚ ᱩᱭᱦᱟᱹᱨ ᱠᱟᱛᱮ ᱜᱮ ᱱᱟᱦᱟᱜ ᱚᱱᱟ ᱠᱚ ᱛᱟᱞᱟ ᱨᱮᱢᱟ ᱥᱟᱱᱛᱟᱞᱤ ᱠᱤᱰᱥ ᱪᱮᱱᱮᱞ ᱪᱮᱛᱟᱱ ᱨᱮ ᱠᱷᱩᱵ ᱜᱮ ᱠᱟᱹᱢᱤ ᱞᱟᱦᱟ ᱤᱫᱤ ᱦᱩᱭᱱᱟ᱾ ᱟᱨ ᱟᱹᱰᱤ ᱜᱮ ᱥᱟᱠᱥᱮᱥ ᱧᱟᱢ ᱟᱠᱟᱱᱟ ᱥᱟᱱᱟᱢ ᱦᱚᱲ ᱠᱚ ᱴᱷᱮᱱ ᱠᱷᱚᱱᱟᱜ ᱵᱷᱟᱹᱜᱤ ᱜᱮ᱾ ᱟᱨ ᱱᱤᱛᱚᱜ ᱢᱟᱵᱤᱱ ᱧᱮᱞᱮᱫ ᱜᱮᱭᱟ ᱯᱟᱞᱮᱱ ᱠᱤᱰᱥ ᱯᱨᱚᱰᱟᱠᱥᱚᱱ ᱠᱚ ᱟᱹᱰᱤ ᱜᱟᱱ ᱜᱮ ᱩᱰᱩᱠ ᱤᱫᱤᱜ ᱠᱟᱱᱟ, ᱟᱹᱰᱤ ᱵᱷᱟᱹᱜᱤ ᱡᱤᱱᱤᱥ ᱱᱚᱣᱟ ᱛᱟᱞᱟᱛᱮ᱾ ᱟᱨ ᱚᱱᱠᱟ ᱜᱮ ᱱᱟᱦᱟᱜ ᱱᱚᱜᱼᱚᱭ ᱨᱤᱥᱮᱱᱴ ᱦᱚᱭᱛᱳ ᱵᱤᱱ ᱧᱟᱢ ᱵᱟᱲᱟ ᱠᱮᱫ ᱜᱮᱭᱟ, ᱢᱟᱱᱮ ᱟᱵᱚ ᱡᱟᱦᱟᱸ ᱦᱩᱞ ᱢᱟᱦᱟ ᱦᱟᱸᱜ ᱫᱟᱨᱟᱭ ᱠᱟᱱ ᱠᱷᱟᱹᱛᱤᱨ ᱛᱮ ᱢᱤᱫᱴᱟᱝ ᱥᱤᱫᱩ ᱠᱟᱹᱱᱦᱩ ᱤᱫᱤ ᱠᱟᱛᱮ ᱥᱮᱨᱮᱧ ᱟᱲᱟᱜ ᱦᱩᱭᱮᱱ ᱜᱮᱭᱟ᱾ ᱟᱫᱚ ᱱᱚᱣᱟ ᱨᱮᱦᱚᱸ ᱡᱚᱛᱚ ᱦᱚᱲ ᱜᱮ ᱦᱮᱸ, ᱧᱟᱢ ᱟᱠᱟᱫ, ᱧᱟᱢ ᱟᱠᱟᱫ᱾ ᱟᱪᱪᱷᱟ, ᱟᱪᱪᱷᱟ, ᱟᱪᱪᱷᱟ᱾ ᱟᱹᱰᱤ ᱥᱟᱨᱦᱟᱣ᱾ ᱛᱚ ᱚᱱᱟ ᱠᱚᱦᱚᱸ ᱟᱹᱰᱤ ᱵᱮᱥ ᱜᱮ ᱡᱚᱛᱚ ᱦᱚᱲ ᱠᱚ ᱨᱮᱥᱯᱚᱱᱥ ᱮᱜᱼᱟ, ᱱᱟᱯᱟᱭ ᱜᱮᱠᱚ ᱢᱮᱱᱮᱜᱼᱟ᱾ ᱚᱱᱟ ᱠᱚᱦᱚᱸ ᱟᱹᱰᱤ ᱠᱩᱥᱤ ᱞᱤᱧ ᱵᱩᱡᱷᱟᱹᱣᱮᱜᱼᱟ ᱡᱮ ᱱᱚᱝᱠᱟᱱ ᱥᱮᱨᱮᱧ ᱠᱚ ᱵᱮᱱᱟᱜ ᱠᱟᱱᱟ, ᱱᱚᱣᱟ ᱠᱚ ᱛᱟᱦᱮᱱ ᱫᱚᱨᱠᱟᱨ ᱟᱵᱚᱣᱟᱜ ᱨᱮ᱾ ᱵᱟᱝᱟ, ᱚᱱᱟ ᱥᱟᱶ ᱥᱟᱶ ᱛᱮᱦᱚᱸ ᱟᱨ ᱢᱤᱫᱴᱮᱱ ᱡᱤᱱᱤᱥ ᱞᱤᱧ ᱢᱮᱱᱥᱮᱱᱟ, ᱟᱵᱚᱣᱟᱜ ᱤᱱᱰᱟᱥᱴᱨᱤ ᱠᱤᱱᱛᱩ ᱰᱮᱵᱷᱞᱚᱯᱢᱮᱱᱴ ᱦᱩᱭᱩᱜ ᱠᱟᱱᱟ᱾ ᱟᱨ ᱪᱮᱫᱟᱜ ᱵᱟᱝ ᱥᱮ ᱱᱚᱜᱼᱚᱭ ᱡᱮᱢᱚᱱ ᱱᱚᱜᱼᱚᱭ ᱛᱩᱢᱫᱟᱜ ᱞᱮᱠᱟᱱ ᱢᱤᱣᱡᱤᱠ ᱥᱴᱨᱤᱢᱤᱝ ᱪᱮᱱᱮᱞ ᱠᱚ ᱵᱮᱱᱟᱣᱮᱫᱼᱟ ᱠᱚ, ᱦᱮᱸ ᱥᱮ? ᱱᱚᱣᱟ ᱫᱚ ᱢᱤᱫᱴᱮᱱ ᱡᱤᱱᱤᱥ ᱧᱮᱞᱚᱜ ᱠᱟᱱᱟ ᱡᱮ ᱟᱵᱚ ᱯᱨᱳᱜᱨᱮᱥᱤᱵᱷ ᱦᱮᱸ, ᱚᱱᱟ ᱫᱚ ᱟᱹᱰᱤ ᱥᱟᱹᱨᱤ ᱠᱟᱛᱷᱟ᱾ ᱟᱵᱚ ᱱᱤᱛᱚᱜ ᱪᱮᱫ ᱠᱟᱱᱟ, ᱟᱹᱰᱤ ᱜᱟᱱ ᱫᱤᱠ ᱛᱮ ᱵᱟᱹᱭ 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 ᱛᱮ ᱠᱟᱹᱢᱤ ᱮᱛᱚᱦᱚᱵ ᱤᱫᱤᱜ ᱠᱟᱱᱟ, ᱢᱟᱱᱮ ᱮᱛᱚᱦᱚᱵ ᱥᱟᱶᱛᱮ ᱞᱟᱦᱟ ᱤᱫᱤᱜ ᱠᱟᱱᱟ᱾ ᱱᱚᱣᱟ ᱢᱤᱫᱴᱟᱝ ᱟᱹᱰᱤ ᱵᱷᱟᱹᱜᱤ ᱥᱟᱭᱤᱱ ᱠᱟᱱᱟ, ᱵᱷᱟᱹᱜᱤ ᱥᱤᱢᱵᱚᱞ ᱠᱟᱱᱟ᱾ ᱟᱫᱚ ᱚᱱᱟᱜᱮ, ᱟᱫᱚ ᱚᱱᱮ ᱚᱱᱠᱟᱱ ᱠᱟᱹᱢᱤ ᱠᱚᱨᱮ ᱢᱟᱱᱮ ᱯᱨᱚᱯᱷᱮᱥᱚᱱᱟᱞ ᱦᱚᱲ ᱠᱚ ᱟᱯᱮ ᱠᱚ ᱦᱚᱸ ᱡᱩᱫᱤ ᱜᱚᱲᱚ ᱥᱚᱯᱚᱦᱚᱫ ᱛᱟᱦᱮᱱᱟ, ᱛᱟᱦᱚᱞᱮ ᱠᱷᱟᱱ ᱫᱚ ᱡᱟᱦᱟᱸ ᱡᱟᱦᱟᱸ ᱡᱟᱭᱜᱟ ᱨᱮ ᱟᱴᱠᱟᱜ ᱠᱟᱱᱟ, ᱚᱱᱟ ᱠᱚᱦᱚᱸ ᱥᱚᱞᱤᱭᱩᱥᱚᱱᱚᱜᱼᱟ᱾ ᱚᱱᱟ ᱢᱤᱫᱴᱟᱝ ᱡᱤᱱᱤᱥ᱾ ᱵᱟᱝᱟ, ᱟᱹᱞᱤᱧ ᱫᱚ ᱱᱚᱝᱠᱟ ᱜᱮ ᱤᱪᱪᱷᱟᱹ ᱢᱮᱱᱟᱜ ᱛᱟᱹᱞᱤᱧᱟ ᱡᱮ ᱟᱹᱞᱤᱧ ᱫᱚ ᱢᱟᱱᱮ ᱦᱮᱞᱯ ᱮᱢ ᱞᱟᱹᱜᱤᱫ ᱜᱮ ᱢᱟᱱᱮ ᱪᱮᱥᱴᱟᱭᱟᱞᱤᱧ ᱡᱮ ᱦᱮᱸ, ᱱᱚᱣᱟ ᱡᱤᱱᱤᱥᱴᱟ ᱦᱩᱭᱩᱜ ᱠᱟᱱᱟ, ᱟᱨᱦᱚᱸ ᱪᱤᱠᱟᱹᱛᱮ ᱵᱷᱟᱜᱮ ᱦᱩᱭᱩᱜ᱾ ᱵᱟᱥ, ᱵᱟᱥ᱾ ᱵᱟᱝᱠᱷᱟᱱ ᱟᱹᱞᱤᱧ ᱫᱚ ᱱᱚᱝᱠᱟ ᱠᱚᱨᱟᱣ ᱞᱮᱠᱷᱟᱱ ᱵᱷᱟᱜᱤᱜᱼᱟ ᱥᱮ ᱱᱚᱝᱠᱟ ᱠᱚᱨᱟᱣ ᱞᱮᱠᱷᱟᱱ ᱵᱷᱟᱜᱤᱜᱼᱟ, ᱟᱹᱞᱤᱧ ᱫᱚ ᱥᱚᱵ ᱥᱚᱢᱚᱭ ᱜᱮ ᱥᱟᱡᱮᱥᱚᱱ ᱫᱚ ᱮᱢ ᱛᱮᱫᱚ ᱠᱳᱱᱳ ᱠᱷᱚᱛᱤ ᱵᱟᱹᱪᱩᱜ ᱟᱹᱱᱤᱡ, ᱦᱮᱸ ᱥᱮ? ᱮᱠᱫᱚᱢ, ᱮᱠᱫᱚᱢ, ᱤᱱᱟᱹ ᱞᱟᱹᱠᱛᱤ ᱠᱟᱱᱟ᱾ ᱚᱱᱟ ᱟᱞᱮ ᱦᱚᱸ ᱥᱟᱱᱟᱢ ᱠᱚ ᱟᱸᱥ, ᱠᱟᱨᱚᱱ ᱟᱵᱚ ᱫᱚ, ᱟᱹᱵᱤᱱ ᱦᱚᱸᱵᱤᱱ ᱵᱟᱰᱟᱭ ᱜᱮᱭᱟ, ᱟᱵᱚ ᱮᱱᱴᱟᱨᱴᱮᱱᱢᱮᱱᱴ ᱡᱟᱦᱟᱸ ᱫᱩᱱᱤᱭᱟᱹ ᱨᱮ, ᱟᱵᱚ ᱥᱟᱱᱛᱟᱲᱤ ᱮᱱᱴᱟᱨᱴᱮᱱᱢᱮᱱᱴ ᱫᱩᱱᱤᱭᱟᱹ ᱨᱮ ᱠᱷᱩᱵ ᱠᱚᱢ ᱦᱚᱲ ᱜᱮ ᱢᱮᱱᱟᱜ ᱵᱚᱱᱟ ᱡᱟᱦᱟᱸᱭ ᱴᱨᱮᱱᱰ ᱠᱟᱛᱮ ᱵᱚᱱ ᱠᱟᱹᱢᱤᱭᱮᱫᱼᱟ᱾ ᱱᱚᱣᱟ ᱢᱤᱫᱴᱟᱝ ᱯᱨᱚᱵᱞᱮᱢ ᱠᱟᱱᱟ᱾ ᱮᱠᱵᱟᱨᱮ, ᱮᱠᱵᱟᱨᱮ ᱴᱷᱤᱠ ᱵᱤᱱ ᱞᱟᱹᱭ ᱠᱟᱜᱼᱟ᱾ ᱦᱮᱸ᱾ ᱟᱫᱚ ᱚᱱᱟᱛᱮ, ᱴᱷᱤᱠ ᱵᱤᱱ ᱞᱟᱹᱭ ᱠᱟᱜᱼᱟ᱾ ᱚᱱᱟᱛᱮ ᱪᱤᱠᱟᱹᱜ ᱠᱟᱱᱟ, ᱟᱹᱰᱤ ᱜᱟᱱ ᱡᱤᱱᱤᱥ ᱜᱮ ᱚᱠᱟ ᱪᱚ ᱩᱭᱦᱟᱹᱨ ᱛᱤᱭᱳᱜᱮᱜᱼᱟ ᱵᱚᱱ, ᱚᱠᱟ ᱪᱚᱧ ᱠᱟᱹᱢᱤ ᱛᱤᱭᱳᱜᱮᱫ, ᱚᱠᱟ ᱪᱚᱧ ᱮᱛᱚᱢ ᱦᱚᱴᱚ ᱠᱟᱜ ᱠᱟᱱ᱾ ᱟᱫᱚ ᱥᱤᱥᱴᱮᱢᱮᱴᱤᱠ ᱚᱠᱟ ᱳᱭᱮ ᱛᱮ ᱠᱟᱹᱢᱤ ᱞᱮᱠᱷᱟᱱ ᱡᱟᱦᱟᱸ ᱡᱟᱦᱟᱸ ᱠᱚ ᱜᱮ ᱱᱤᱦᱟᱹᱛᱤ ᱜᱮ ᱡᱟᱹᱨᱩᱲ ᱠᱟᱱᱟ ᱠᱟᱹᱢᱤ ᱨᱮᱭᱟᱜ, ᱚᱱᱟ ᱠᱚᱫᱚ ᱡᱷᱚᱛᱚ ᱵᱟᱵᱚᱱ ᱢᱮᱱᱴᱮᱱ ᱫᱟᱲᱮᱭᱟᱜ ᱠᱟᱱᱟ ᱥᱮ᱾ ᱟᱫᱚ ᱚᱱᱮ ᱚᱱᱟ ᱠᱚ ᱡᱟᱭᱜᱟ ᱨᱮ ᱩᱱᱠᱩ ᱠᱚ ᱦᱚᱲ ᱟᱛᱮ ᱦᱚᱸ ᱠᱟᱹᱢᱤ ᱞᱟᱦᱟ ᱤᱫᱤ ᱦᱩᱭᱩᱜ ᱠᱟᱱ ᱜᱮ ᱛᱟᱵᱚᱱᱟ᱾ ᱟᱫᱚ ᱚᱱᱟ ᱠᱚᱨᱮ ᱱᱚᱜᱼᱚ ᱱᱚᱝᱠᱟ ᱡᱩᱫᱤ ᱡᱷᱚᱛᱚ ᱦᱚᱲ ᱠᱟᱛᱮ ᱩᱱᱠᱩ ᱠᱚᱦᱚᱸ ᱥᱟᱯᱳᱨᱴ ᱮᱢ ᱠᱟᱛᱮ ᱛᱚ ᱚᱱᱠᱟ ᱠᱟᱛᱮ ᱠᱟᱹᱢᱤ ᱞᱟᱦᱟ ᱤᱫᱤ ᱨᱮᱱᱟᱜ ᱞᱟᱹᱠᱛᱤ ᱦᱚᱸ ᱢᱮᱱᱟᱜ ᱜᱮᱭᱟ᱾ ᱞᱟᱹᱭ ᱵᱤᱱ᱾ ᱚᱱᱟ ᱦᱚᱸ ᱢᱤᱫᱴᱮᱱ, ᱟᱹᱞᱤᱧ ᱢᱤᱫᱴᱮᱱ ᱡᱤᱱᱤᱥ ᱞᱤᱧ ᱮᱰᱟ᱾ ᱟᱹᱞᱤᱧ ᱚᱠᱟᱴᱟᱜ ᱡᱤᱱᱤᱥ ᱞᱤᱧ ᱞᱚᱠᱠᱷᱚ ᱟᱠᱟᱫᱼᱟ, ᱟᱹᱞᱤᱧ ᱫᱚᱞᱤᱧ ᱢᱚᱱᱮᱭᱟ ᱟᱵᱚ ᱥᱚᱢᱟᱡᱽ ᱨᱮᱫᱚ, ᱟᱵᱚ ᱠᱷᱮᱨᱣᱟᱞ ᱥᱚᱢᱟᱡᱽ ᱨᱮᱫᱚ ᱮᱱᱮᱡ ᱥᱮᱨᱮᱧ ᱡᱤᱱᱤᱥᱴᱟᱜ ᱫᱚ ᱦᱚᱲ ᱟᱹᱰᱤ ᱛᱮᱫ ᱜᱮ ᱨᱟᱹᱥᱠᱟᱹ ᱞᱮᱠᱟ ᱜᱮᱠᱚ ᱧᱮᱞᱟ᱾ ᱢᱟᱱᱮ ᱪᱮᱫ ᱞᱤᱧ ᱞᱟᱹᱭ ᱟᱵᱤᱱᱟ, ᱚᱱᱟ ᱤᱫᱤ ᱠᱟᱛᱮᱫ ᱛᱮ ᱢᱤᱫᱴᱮᱱ ᱵᱤᱡᱽᱱᱮᱥ ᱢᱚᱰᱮᱞ ᱵᱮᱱᱟᱣ ᱜᱟᱱᱚᱜᱼᱟ, ᱚᱸᱰᱮ ᱠᱷᱚᱱᱟᱜ ᱡᱮ ᱟᱹᱞᱤᱧᱟᱜ ᱞᱟᱡ ᱪᱟᱞᱟᱣ ᱫᱟᱲᱮᱭᱟᱜᱼᱟ, ᱚᱱᱟ ᱡᱤᱱᱤᱥᱴᱟᱜ ᱥᱮᱫ ᱫᱚ ᱦᱚᱲ ᱫᱚ ᱵᱟᱠᱚ ᱧᱮᱞᱟ᱾ ᱦᱚᱲ ᱟᱹᱣᱨᱤ ᱵᱚᱱ ᱩᱭᱦᱟᱹᱨᱟ, ᱦᱳᱭ᱾ ᱦᱮᱸ᱾ ᱚᱱᱟ ᱫᱚ ᱟᱹᱰᱤ ᱥᱟᱹᱨᱤ ᱠᱟᱛᱷᱟ, ᱟᱹᱰᱤ ᱥᱟᱹᱨᱤ ᱠᱟᱛᱷᱟ᱾ ᱟᱹᱣᱨᱤ ᱵᱚᱱ ᱩᱭᱦᱟᱹᱨᱟ, ᱴᱷᱤᱠ ᱜᱮᱭᱟ᱾ ᱛᱚ ᱚᱱᱟ ᱡᱤᱱᱤᱥᱴᱟᱜ ᱦᱚᱸ ᱧᱮᱞ ᱞᱟᱹᱠᱛᱤ ᱠᱟᱱᱟ᱾ ᱟᱹᱵᱤᱱ ᱟᱹᱰᱤ ᱵᱷᱟᱹᱜᱤ ᱵᱤᱱ ᱥᱮᱨᱮᱧᱟ, ᱟᱹᱵᱤᱱ ᱟᱹᱰᱤ ᱵᱷᱟᱹᱜᱤ ᱵᱤᱱ ᱥᱮᱨᱮᱧᱟ, ᱛᱟᱨ ᱢᱟᱱᱮ ᱮᱭ ᱫᱚ ᱵᱟᱝᱟ ᱡᱮ ᱡᱟᱦᱟᱸᱭ ᱜᱮᱠᱚ ᱦᱚᱦᱚᱣᱟᱫ ᱵᱤᱱᱟ ᱯᱷᱨᱤ ᱛᱮᱵᱤᱱ ᱥᱮᱨᱮᱧ ᱤᱫᱤ ᱠᱮᱭᱟ᱾ ᱥᱮᱨᱮᱧ ᱤᱫᱤ ᱠᱮᱭᱟ᱾ ᱦᱮᱸ ᱥᱮ? ᱚᱱᱟ ᱚᱱᱟ ᱥᱮᱨᱮᱧ ᱠᱮᱜᱼᱟ ᱵᱤᱱ, ᱛᱟᱨᱯᱚᱨᱮ ᱢᱤᱫ ᱫᱤᱱ ᱵᱤᱱ ᱟᱫᱚ, ᱢᱤᱫ ᱫᱤᱱ ᱢᱟᱨᱠᱮᱴ ᱪᱟᱵᱟᱭ ᱛᱟᱵᱤᱱᱟ, ᱟᱹᱵᱤᱱ ᱫᱚ ᱫᱩᱲᱩᱵ ᱨᱮ ᱚᱲᱟᱜ ᱨᱮ ᱪᱮᱫ ᱵᱤᱱ ᱪᱤᱠᱟᱹ ᱠᱮᱜᱼᱟ? ᱠᱳᱱᱳ ᱞᱟᱵᱷ ᱵᱟᱝ ᱦᱩᱭ ᱞᱮᱱᱟ᱾ ᱞᱟᱵᱷ ᱵᱟᱝ ᱦᱩᱭ ᱞᱮᱱᱟ, ᱦᱮᱸ᱾ ᱥᱮ ᱟᱹᱵᱤᱱ ᱟᱹᱵᱤᱱᱟᱜ ᱚᱱᱟ ᱤᱫᱤ ᱨᱮ ᱯᱩᱨᱟᱹ ᱟᱹᱵᱤᱱᱟᱜ ᱞᱟᱭᱤᱯᱷ ᱵᱤᱱ ᱮᱢ ᱠᱮᱜᱼᱟ, ᱠᱤᱱᱛᱩ ᱡᱮᱦᱮᱛᱩ ᱟᱹᱵᱤᱱ ᱠᱤᱪᱷᱩ ᱵᱤᱡᱽᱱᱮᱥ ᱢᱚᱰᱮᱞ ᱵᱟᱵᱤᱱ ᱪᱤᱱᱛᱟᱹ ᱟᱠᱟᱫᱼᱟ ᱚᱱᱟ ᱤᱫᱤ ᱠᱟᱛᱮ, ᱛᱚ ᱟᱹᱵᱤᱱ ᱫᱚ ᱨᱤᱴᱟᱭᱟᱨᱢᱮᱱᱴ ᱯᱚᱨᱮ ᱦᱚᱸ ᱥᱮ ᱠᱟᱹᱢᱤ ᱵᱚᱱᱫᱚ ᱯᱚᱨᱮ ᱦᱚᱸ ᱚᱸᱰᱮ ᱠᱷᱚᱱᱟᱜ ᱫᱚ ᱠᱳᱱᱳ ᱵᱮᱱᱤᱯᱷᱤᱴ ᱵᱟᱵᱤᱱ ᱧᱟᱢᱟ᱾ ᱚᱱᱟ ᱨᱮ ᱯᱷᱤᱰᱵᱮᱠ ᱫᱚ ᱵᱟᱵᱤᱱ ᱧᱟᱢᱮᱫᱼᱟ ᱱᱟᱦᱟᱜ᱾ ᱟᱹᱵᱤᱱ ᱛᱤᱱ ᱫᱷᱟᱹᱵᱤᱡ ᱟᱹᱵᱤᱱᱟᱜ ᱦᱚᱲᱢᱚ ᱫᱟᱲᱮ, ᱟᱲᱟᱝ ᱫᱟᱲᱮ ᱛᱟᱦᱮᱸ ᱠᱟᱱᱟ, ᱩᱱ ᱫᱷᱟᱹᱵᱤᱡ ᱚᱱᱟ ᱨᱮᱭᱟᱜ ᱯᱷᱚᱞᱟᱯᱷᱚᱞ ᱛᱟᱦᱮᱸ ᱠᱟᱱᱟ, ᱨᱮᱡᱟᱞᱴ ᱛᱟᱦᱮᱸ ᱠᱟᱱᱟ᱾ ᱚᱱᱟ ᱪᱟᱵᱟᱭᱮᱱ ᱠᱷᱟᱱ ᱟᱫᱚ ᱢᱩᱪᱟᱹᱫ ᱮᱱᱟ, ᱪᱟᱵᱟᱭᱮᱱᱟ᱾ ᱚᱱᱟ ᱡᱤᱱᱤᱥ ᱠᱚᱜᱮ ᱟᱹᱰᱤ ᱜᱟᱱ ᱜᱟᱞᱚᱪ ᱢᱮᱱᱟᱜᱼᱟ, ᱱᱚᱣᱟ ᱢᱤᱫᱴᱟᱝ ᱫᱚᱨᱠᱟᱨᱤ ᱜᱟᱞᱚᱪ ᱢᱮᱱᱟᱜᱼᱟ, ᱚᱱᱟ ᱠᱚᱦᱚᱸ ᱡᱟᱦᱟᱸ ᱛᱤᱥᱚᱜ ᱛᱟᱭᱚᱢ ᱫᱟᱨᱟᱢ ᱞᱟᱝ ᱠᱚᱵᱷᱟᱨᱟ᱾ ᱦᱮᱸ, ᱴᱷᱤᱠ ᱜᱮᱭᱟ᱾ ᱟᱫᱚ ᱟᱨ ᱢᱤᱫᱴᱮᱱ ᱠᱟᱛᱷᱟ ᱞᱤᱧ ᱠᱩᱞᱤ ᱞᱮᱢ ᱜᱮᱵᱤᱱ, ᱡᱮ ᱱᱚᱜᱼᱚᱭ ᱡᱮ ᱯᱨᱳᱜᱨᱟᱢ ᱵᱤᱱ ᱠᱚᱨᱟᱣᱮᱫᱼᱟ, ᱟᱫᱚ ᱱᱚᱣᱟ ᱨᱮᱱᱟᱜ ᱟᱹᱵᱤᱱᱟᱜ ᱚᱠᱟ ᱪᱤᱠᱟᱹᱛᱮ ᱪᱤᱱᱛᱟᱹ ᱵᱷᱟᱵᱽᱱᱟ ᱦᱮᱡ ᱟᱫ ᱵᱤᱱᱟ ᱡᱮ ᱱᱚᱝᱠᱟ ᱯᱨᱳᱜᱨᱟᱢ ᱠᱚᱨᱟᱣ ᱜᱟᱱᱚᱜᱼᱟ? ᱱᱚᱣᱟ ᱯᱨᱳᱜᱨᱟᱢ, ᱱᱚᱣᱟ ᱫᱚ ᱢᱤᱫᱴᱟᱝ ᱟᱹᱞᱤᱧ ᱦᱚᱸ ᱢᱟᱱᱮ ᱪᱮᱫ ᱠᱚ ᱢᱮᱛᱟᱜᱼᱟ, ᱚᱱᱠᱟ ᱫᱚ ᱢᱤᱫᱴᱟᱝ ᱢᱳᱴᱤᱵᱷᱮᱥᱚᱱᱟᱞ ᱨᱮᱱᱟᱜ ᱩᱫᱽᱫᱮᱥᱥᱚ ᱛᱮᱜᱮ, ᱠᱟᱨᱚᱱ ᱟᱵᱚᱨᱮᱱ ᱟᱹᱰᱤ ᱜᱟᱱ ᱦᱚᱲ ᱜᱮ ᱵᱟᱠᱚ ᱵᱟᱰᱟᱭᱟ ᱡᱮ ᱪᱮᱫ ᱞᱮᱠᱟ ᱟᱵᱚᱨᱮᱱ ᱠᱷᱮᱨᱣᱟᱲ ᱜᱤᱫᱽᱨᱟᱹ ᱥᱮ ᱦᱚᱲ ᱜᱤᱫᱽᱨᱟᱹ ᱠᱚᱦᱚᱸ ᱟᱦᱨᱮ ᱵᱟᱦᱨᱮ ᱠᱚ ᱥᱮᱱ ᱟᱠᱟᱱᱟ, ᱥᱮ ᱚᱸᱰᱮ ᱥᱮᱱ ᱠᱟᱛᱮ ᱠᱚ ᱡᱮ ᱪᱤᱠᱟᱹ, ᱱᱚᱣᱟ ᱠᱷᱚᱵᱚᱨ ᱫᱚ ᱠᱷᱩᱵ ᱨᱮᱭᱟᱨ ᱦᱚᱲ ᱜᱮᱠᱚ ᱵᱟᱰᱟᱭᱟ, ᱠᱷᱩᱵ ᱠᱚᱢ ᱥᱚᱢ ᱦᱚᱲ ᱜᱮᱵᱚᱱ ᱵᱟᱰᱟᱭᱟ᱾ ᱡᱟᱦᱟᱸᱭ ᱚᱱᱟ ᱨᱮᱱ ᱥᱟᱞᱟᱜ ᱡᱚᱲᱟᱣ ᱢᱮᱱᱟᱜ ᱠᱚ ᱩᱱᱠᱩ ᱜᱮᱠᱚ ᱵᱟᱰᱟᱭᱟ᱾ ᱟᱫᱚ ᱮᱠᱫᱚᱢ ᱥᱟᱫᱷᱟᱨᱚᱱ ᱦᱚᱲ ᱫᱷᱟᱹᱵᱤᱡ ᱫᱚ ᱱᱚᱣᱟ ᱠᱚ ᱠᱷᱚᱵᱚᱨ ᱫᱚ ᱵᱟᱝ ᱥᱮᱴᱮᱨᱚᱜ ᱠᱟᱱᱟ᱾ ᱟᱫᱚ ᱟᱹᱞᱤᱧ ᱞᱤᱧ ᱩᱭᱦᱟᱹᱨ ᱠᱮᱫᱼᱟ, ᱡᱮᱦᱮᱛᱩ ᱟᱹᱞᱤᱧ ᱴᱷᱮᱱ ᱚᱰᱤᱭᱮᱱᱥ ᱡᱚᱲᱟᱣ ᱢᱮᱱᱟᱜ ᱠᱚᱣᱟ ᱮᱱᱴᱟᱨᱴᱮᱱᱢᱮᱱᱴ ᱛᱟᱞᱟᱛᱮ, ᱛᱚ ᱚᱱᱟ ᱢᱤᱫᱴᱟᱝ ᱵᱷᱟᱹᱜᱤ ᱡᱤᱱᱤᱥ ᱦᱩᱭᱩᱜᱼᱟ ᱡᱮ ᱚᱱᱟ ᱠᱷᱚᱵᱚᱨ ᱡᱩᱫᱤ ᱩᱱᱠᱩ ᱴᱷᱮᱱ ᱫᱷᱟᱹᱵᱤᱡ ᱥᱮᱴᱮᱨᱚᱜᱼᱟ, ᱛᱟᱦᱚᱞᱮ ᱚᱱᱮ ᱦᱮᱱᱟᱝ ᱚᱠᱟ ᱞᱟᱝ ᱜᱟᱞᱢᱟᱨᱟᱣ ᱠᱮᱫ, ᱟᱹᱰᱤ ᱜᱟᱱ ᱜᱮ ᱵᱨᱤᱞᱤᱭᱟᱱᱴ ᱥᱴᱩᱰᱮᱱᱴ ᱦᱚᱸ ᱢᱮᱱᱟᱜ ᱠᱚᱣᱟ, ᱡᱟᱦᱟᱸ ᱟᱹᱛᱩ ᱫᱤᱥᱚᱢ ᱨᱮᱦᱚᱸ ᱢᱮᱱᱟᱜ ᱠᱚᱣᱟ᱾ ᱛᱚ ᱩᱱᱠᱩ ᱠᱚᱦᱚᱸ ᱱᱚᱣᱟ ᱠᱚ ᱧᱮᱞ ᱠᱟᱛᱮ ᱩᱱᱠᱩ ᱠᱚᱦᱚᱸ ᱦᱚᱨ ᱰᱟᱦᱟᱨ ᱠᱚ ᱩᱰᱩᱠ ᱫᱟᱲᱮᱭᱟᱜᱼᱟ᱾ ᱥᱟᱶ ᱥᱟᱶᱛᱮ ᱟᱵᱚᱨᱮᱱ ᱡᱟᱦᱟᱸᱭ ᱦᱚᱲ ᱵᱟᱠᱚ ᱵᱟᱰᱟᱭᱟ, ᱟᱵᱚ ᱠᱚᱱᱯᱷᱤᱰᱮᱱᱥ ᱚᱱᱠᱟ ᱢᱟ ᱟᱵᱚ ᱟᱹᱰᱤ ᱞᱚ ᱜᱮᱛᱟ ᱵᱚᱱᱟ ᱡᱮ ᱟᱵᱚ ᱫᱚ ᱪᱮᱫ ᱪᱚᱝ ᱚᱱᱟ ᱠᱚ ᱞᱟᱹᱜᱤᱫ ᱫᱚᱵᱚᱱ ᱵᱟᱝ ᱠᱟᱱᱟ᱾ ᱵᱟᱝᱟ, ᱱᱤᱛᱚᱜ ᱠᱷᱚᱵᱚᱨ ᱦᱟᱛᱟᱣ ᱞᱮᱠᱷᱟᱱ ᱵᱤᱱ ᱧᱮᱞᱟ ᱜᱚᱴᱟ ᱫᱤᱥᱚᱢ, ᱚᱞ ᱣᱟᱨᱞᱰ ᱵᱚᱱ ᱯᱟᱥᱱᱟᱣ ᱟᱠᱟᱱᱟ ᱥᱟᱱᱛᱟᱲ, ᱜᱚᱴᱟ ᱵᱚᱱ ᱯᱟᱥᱱᱟᱣ ᱟᱠᱟᱱᱟ᱾ ᱱᱤᱛᱚᱜ ᱥᱩᱫᱷᱩ ᱵᱟᱵᱚᱱ ᱠᱟᱱᱮᱠᱴ ᱫᱟᱲᱮ ᱠᱟᱣᱟ, ᱵᱟᱵᱚᱱ ᱡᱳᱜᱟᱡᱳᱜᱽ ᱫᱟᱲᱮ ᱠᱟᱣᱟ᱾ ᱟᱫᱚ ᱚᱱᱟᱜᱮ ᱩᱭᱦᱟᱹᱨ ᱛᱟᱦᱮᱸ ᱠᱟᱱᱟ ᱡᱮ ᱱᱚᱜᱼᱚ ᱱᱚᱣᱟ ᱛᱟᱞᱟᱛᱮ, ᱯᱨᱳᱜᱨᱟᱢ ᱛᱟᱞᱟᱛᱮ ᱡᱩᱫᱤ ᱡᱚᱛᱚ ᱦᱚᱲ ᱥᱟᱞᱟᱜ ᱡᱳᱜᱟᱡᱳᱜᱽ ᱜᱟᱱᱚᱜᱼᱟ, ᱛᱚ ᱟᱵᱚ ᱵᱷᱤᱛᱤᱨ ᱨᱮ ᱟᱹᱰᱤ ᱢᱟᱨᱟᱝ ᱢᱚᱱᱮ ᱨᱮᱭᱟᱜ ᱫᱟᱲᱮ ᱦᱚᱸ, ᱠᱚᱱᱯᱷᱤᱰᱮᱱᱥ ᱞᱮᱵᱮᱞ ᱦᱚᱸ ᱵᱟᱹᱲᱛᱤᱜᱼᱟ᱾ ᱥᱟᱶ ᱥᱟᱶᱛᱮ ᱟᱵᱚᱨᱮᱱ ᱚᱞᱚᱜ ᱜᱤᱫᱽᱨᱟᱹ ᱠᱚᱦᱚᱸ ᱠᱚ ᱞᱟᱹᱭᱟ, ᱵᱟᱝᱟ, ᱱᱤᱝᱠᱟᱹ ᱤᱝᱠᱟᱹ ᱚᱞᱚᱜ ᱛᱮᱫᱚ ᱜᱨᱮᱡᱩᱭᱮᱥᱚᱱ ᱥᱩᱢᱩᱝ ᱛᱮᱫᱚ ᱵᱟᱝ ᱜᱟᱱᱚᱜᱼᱟ, ᱟᱨᱦᱮ ᱵᱟᱨᱦᱮ ᱪᱟᱞᱟᱜ ᱦᱩᱭᱩᱜᱼᱟ᱾ ᱱᱚᱣᱟ ᱢᱤᱫᱴᱟᱝ ᱢᱚᱱᱮ ᱨᱮᱦᱚᱸ ᱫᱟᱲᱮ ᱦᱤᱡᱩᱜ ᱛᱟᱠᱚᱣᱟ, ᱚᱱᱠᱟ ᱩᱭᱦᱟᱹᱨ ᱮᱱᱟ᱾ ᱟᱫᱚ ᱚᱱᱟ ᱩᱭᱦᱟᱹᱨ ᱛᱮᱜᱮ ᱱᱟᱦᱟᱜ ᱠᱟᱹᱢᱤ ᱮᱛᱚᱦᱚᱵ ᱟᱠᱟᱱᱟ, ᱵᱟᱹᱠᱤ ᱧᱮᱞ ᱨᱮᱭᱟᱜ ᱡᱤᱱᱤᱥ᱾ ᱛᱚ ᱢᱟ ᱟᱹᱵᱤᱱ ᱥᱟᱺᱜᱤᱧ ᱫᱤᱥᱚᱢ ᱨᱮ ᱛᱟᱦᱮᱸ ᱠᱟᱛᱮ ᱟᱹᱵᱤᱱᱟᱜ ᱠᱟᱹᱢᱤ ᱦᱚᱨᱟ ᱨᱮᱭᱟᱜ ᱡᱤᱭᱚᱱ ᱰᱷᱚᱸᱜᱟ ᱪᱟᱹᱞᱩ ᱤᱫᱤ ᱵᱤᱱ ᱱᱟᱯᱟᱭ ᱛᱮ, ᱵᱮᱥ ᱛᱮ᱾ ᱟᱞᱮ ᱱᱚᱣᱟ ᱵᱷᱟᱨᱚᱛ ᱫᱤᱥᱚᱢ ᱠᱷᱚᱱᱟᱜ ᱤᱧ ᱥᱟᱶᱛᱮ ᱥᱟᱱᱟᱢ ᱠᱚᱞᱮ ᱠᱚᱣᱟᱜ ᱟᱸᱥ ᱛᱟᱦᱮᱸᱭᱮᱱᱟ᱾ ᱥᱟᱶ ᱥᱟᱶᱛᱮ ᱥᱟᱶᱛᱟ ᱨᱮᱦᱚᱸ ᱟᱹᱰᱤᱜᱟᱱ ᱡᱟᱦᱟᱸ ᱠᱚ ᱵᱟᱹᱠᱤ ᱢᱮᱱᱟᱜᱼᱟ ᱠᱟᱹᱢᱤ ᱦᱚᱨᱟ ᱞᱟᱹᱜᱤᱫ ᱥᱮ ᱰᱮᱵᱷᱞᱚᱯ ᱞᱟᱹᱜᱤᱫ, ᱚᱱᱟ ᱠᱚᱦᱚᱸ ᱟᱯᱮ ᱠᱚᱣᱟᱜ ᱠᱚᱱᱴᱨᱤᱵᱤᱭᱩᱥᱚᱱ ᱡᱟᱦᱟᱸ ᱛᱤᱥᱚᱜ ᱞᱮ ᱧᱟᱢ ᱢᱟ᱾ ᱴᱷᱤᱠ, ᱴᱷᱤᱠ᱾ ᱚᱵᱚᱥᱥᱳᱭ, ᱚᱵᱚᱥᱥᱳᱭ, ᱦᱮᱸ᱾ ᱮᱠᱫᱚᱢ᱾ ᱛᱚ ᱢᱟ ᱮᱱᱠᱷᱟᱱ ᱨᱚᱯᱚᱲ ᱫᱚ ᱟᱹᱰᱤ ᱥᱟᱺᱜᱤᱧᱚᱜ ᱜᱮᱭᱟ᱾ ᱟᱫᱚ ᱟᱛᱨᱟ ᱱᱚᱰᱮ ᱜᱮᱞᱟᱝ ᱢᱩᱪᱟᱹᱫᱟ᱾ ᱥᱟᱱᱟᱢ ᱠᱚᱜᱮ ᱡᱚᱦᱟᱨ, ᱥᱟᱶᱛᱮ ᱢᱟ ᱟᱹᱵᱤᱱ ᱦᱚᱸ ᱡᱚᱦᱟᱨ᱾ ᱦᱮᱸ, ᱡᱚᱦᱟᱨ᱾ ᱴᱷᱤᱠ, ᱴᱷᱤᱠ᱾